ᱱᱚᱣᱟ ᱠᱩᱱᱰᱟᱹ ᱯᱟᱦᱟᱲᱤ ᱨᱮᱭᱟᱜ ᱱᱚᱣᱟ ᱜᱷᱩᱴᱩ ᱨᱮᱵᱚᱱ ᱡᱟᱨᱣᱟ ᱟᱠᱟᱱ ᱪᱤᱨᱩᱰᱤ, ᱢᱟᱹᱦᱩᱞ ᱰᱟᱵᱟᱨ ᱟᱨ ᱠᱩᱱᱰᱟᱹ ᱯᱟᱦᱟᱲᱤ ᱨᱮᱱ ᱡᱚᱛᱚ ᱢᱟᱹᱡᱷᱤ ᱵᱟᱵᱟ ᱠᱚ ᱱᱚᱰᱮ ᱯᱮ ᱡᱟᱨᱣᱟ ᱟᱠᱟᱱ, ᱟᱹᱰᱤ ᱨᱤᱠᱤᱲ ᱥᱟᱞᱟᱜ ᱯᱮ ᱨᱚᱲᱮᱫ ᱠᱟᱱ ᱜᱚᱜᱚ ᱛᱟᱠᱚ᱾ ᱟᱨ ᱡᱚᱛᱚ ᱡᱩᱣᱟᱹᱱ ᱠᱚᱲᱟ ᱠᱚ ᱥᱮ ᱡᱚᱛᱚ ᱥᱚᱢᱟᱡᱽ ᱪᱟᱞᱟᱣ ᱠᱚ ᱱᱚᱰᱮ ᱯᱮ ᱡᱟᱨᱣᱟ ᱟᱠᱟᱱ, ᱥᱟᱶ ᱥᱟᱶᱛᱮ ᱤᱧ ᱥᱟᱶᱛᱮ ᱱᱚᱰᱮ ᱠᱚ ᱥᱚᱦᱚᱨ ᱥᱮᱴᱮᱨ ᱟᱠᱟᱱ ᱟᱵᱚ ᱜᱳᱯᱤᱠᱟᱱᱫᱟᱨ ᱵᱞᱚᱠ ᱨᱮᱱ ᱚᱫᱷᱭᱚᱠᱥ ᱥᱚᱱᱛᱳᱥ ᱢᱟᱨᱟᱱᱰᱤ, ᱟᱢᱲᱟᱯᱟᱲᱟ ᱯᱨᱚᱠᱷᱚᱸᱰ ᱨᱮᱱ ᱚᱫᱷᱭᱚᱠᱥ ᱟᱨ ᱥᱟᱶ ᱥᱟᱶᱛᱮ ᱱᱩᱠᱩ ᱛᱤᱱᱟᱹᱜ ᱢᱮᱱᱟᱜ ᱠᱚ, ᱢᱩᱠᱷᱤᱭᱟᱹ ᱡᱤ ᱛᱟᱠᱚ, ᱯᱚᱞᱤᱱᱟ ᱡᱤ, ᱱᱩᱠᱩ ᱛᱤᱱᱟᱹᱜ ᱟᱹᱭᱩᱨ ᱠᱚ, ᱡᱚᱛᱚ ᱠᱚ ᱢᱟᱲᱟᱝ ᱨᱮ ᱤᱧ ᱥᱮᱱ ᱠᱷᱚᱱ ᱟᱹᱰᱤ ᱟᱹᱰᱤ ᱜᱩᱱ ᱢᱟᱱᱟᱣ ᱡᱚᱦᱟᱨ ᱤᱧ ᱮᱢᱟ ᱯᱮᱭᱟ᱾ ᱛᱮᱦᱮᱧ ᱟᱯᱮ ᱠᱚ ᱛᱟᱞᱟᱨᱮ ᱟᱯᱮ ᱠᱚᱣᱟᱜ ᱠᱷᱚᱡᱽ ᱞᱮᱠᱟᱛᱮ ᱛᱮᱦᱮᱧ ᱤᱧ ᱥᱮᱴᱮᱨᱮᱱᱟ᱾ ᱯᱟᱹᱦᱤᱞ ᱫᱚ 15 ᱛᱟᱹᱨᱤᱠᱷ ᱛᱟᱦᱮᱸ ᱠᱟᱱᱟ ᱯᱨᱳᱜᱨᱟᱢ, ᱢᱮᱱᱠᱷᱟᱱ 15 ᱛᱟᱹᱨᱤᱠᱷ ᱫᱚ ᱦᱚᱞᱟ ᱯᱟᱹᱠᱩᱲ ᱡᱤᱞᱟ ᱨᱮᱭᱟᱜ ᱢᱤᱫᱴᱮᱱ ᱥᱚᱨᱠᱟᱨᱤ ᱢᱤᱴᱤᱝ ᱛᱟᱦᱮᱸ ᱠᱟᱱᱟ, ᱫᱤᱥᱟ ᱠᱚᱢᱤᱴᱤ ᱠᱚ ᱢᱮᱛᱟᱜᱼᱟ, ᱟᱨ ᱚᱱᱟ ᱤᱭᱟᱹᱛᱮ ᱚᱸᱰᱮ ᱪᱟᱞᱟᱜ ᱟᱹᱰᱤ ᱡᱟᱹᱨᱩᱲ ᱜᱮ ᱛᱟᱦᱮᱸ ᱠᱟᱱᱟ, ᱚᱱᱟᱛᱮᱧ ᱪᱟᱞᱟᱣᱱᱟ᱾ ᱚᱱᱟᱛᱮ 15 ᱵᱚᱫᱚᱞ ᱛᱮ ᱛᱤᱦᱤᱧ 16 ᱛᱟᱹᱨᱤᱠᱷ ᱤᱧ ᱫᱚᱦᱚ ᱠᱮᱫᱟ᱾ ᱟᱹᱰᱤ ᱟᱸᱴ ᱟᱨ ᱟᱹᱰᱤ ᱢᱟᱨᱟᱝ ᱫᱩᱨᱞᱟᱹᱭ ᱜᱮ ᱟᱯᱮ ᱠᱚ ᱛᱟᱞᱟᱨᱮ ᱥᱮᱴᱮᱨ ᱠᱟᱱᱟ, ᱚᱱᱠᱟ ᱟᱹᱭᱠᱟᱹᱜ ᱠᱟᱱᱟ᱾ ᱢᱮᱱᱠᱷᱟᱱ ᱠᱷᱟᱹᱞᱤ ᱵᱟᱰᱟᱭ ᱥᱟᱱᱟᱭᱮᱫᱤᱧ ᱠᱟᱱᱟ, ᱛᱤᱱᱟᱹᱜ ᱜᱟᱱ ᱦᱚᱲ ᱱᱚᱣᱟ ᱠᱳᱢᱯᱟᱱᱤ ᱡᱩᱢᱤ ᱯᱮ ᱮᱢᱟᱫ ᱠᱚ ᱥᱮ ᱯᱮ ᱮᱜᱽᱨᱤᱢᱮᱱᱴ ᱠᱮᱫ ᱟᱯᱱᱟᱨ ᱠᱷᱩᱥᱤ ᱛᱮ, ᱩᱱᱠᱩ ᱦᱚᱲ ᱢᱤᱫ ᱫᱚᱢ ᱛᱤ ᱛᱩᱞ ᱞᱮᱯᱮ ᱢᱟᱥᱮ ᱦᱚ᱾ ᱴᱷᱤᱠ, ᱴᱷᱤᱠ, ᱴᱷᱤᱠ ᱜᱮ ᱞᱟᱹᱭ ᱠᱟᱫᱟ᱾ ᱛᱤᱱᱟᱹᱜ ᱜᱟᱱ ᱦᱚᱲ ᱯᱚᱭᱥᱟ ᱯᱮ ᱧᱟᱢ ᱠᱮᱫᱟ? ᱴᱷᱤᱠ ᱜᱮ ᱞᱟᱹᱭ ᱠᱟᱫᱟ᱾ ᱡᱩᱢᱤᱱ ᱨᱮᱭᱟᱜ᱾ ᱧᱟᱢ ᱦᱚᱲ ᱯᱮ ᱦᱳ, ᱪᱮᱫ ᱯᱮ ᱞᱟᱡᱟᱜ ᱠᱟᱱᱟ? ᱴᱷᱤᱠ, ᱴᱷᱤᱠ᱾ ᱱᱮ ᱫᱤᱛᱮ ᱜᱮ ᱴᱷᱤᱠ ᱮᱢ ᱞᱟᱹᱭ ᱠᱟᱜ ᱠᱚᱣᱟ᱾ ᱛᱤᱸᱜᱩᱜ ᱢᱮ᱾ ᱟᱛᱟ ᱚᱠᱟ ᱠᱷᱚᱱ ᱵᱚ ᱛᱚᱞᱟ? ᱟᱪᱪᱷᱟ, ᱫᱚᱦᱚᱭ ᱯᱮ᱾ ᱚᱠᱚᱭ ᱠᱚ ᱵᱟᱯᱮ ᱦᱟᱛᱟᱣ ᱟᱠᱟᱫ ᱯᱟᱭᱥᱟ, ᱩᱱᱠᱩ ᱛᱤ ᱛᱩᱞ ᱯᱮ᱾ ᱦᱮᱸ, ᱢᱟ ᱫᱚᱦᱚᱭ ᱯᱮ, ᱫᱚᱦᱚᱭ ᱯᱮ᱾ ᱯᱟᱵᱩᱭ ᱦᱚᱲ᱾ ᱟᱫᱚ ᱟᱯᱮ ᱫᱚ ᱚᱠᱟ ᱯᱟᱭᱥᱟ ᱠᱚ ᱮᱢᱟᱫ ᱯᱮ? ᱵᱟᱝ, ᱵᱟᱝ, ᱟᱯᱮ ᱫᱚ ᱵᱟᱝ, ᱛᱤᱱᱟᱹᱜ ᱦᱚᱲ ᱠᱚ ᱧᱟᱢ ᱟᱠᱟᱫ? ᱴᱷᱤᱠ ᱠᱟᱱᱟ᱾ ᱴᱷᱤᱠ ᱠᱟᱱᱟ᱾ ᱚᱱᱟ ᱯᱟᱭᱥᱟ ᱫᱚ ᱴᱷᱤᱠ ᱠᱟᱱᱟ᱾ ᱦᱮᱸ᱾ ᱪᱮᱫ ᱨᱮᱴ ᱛᱮᱠᱚ ᱮᱢᱟᱫ ᱯᱮᱭᱟ? ᱛᱚᱵᱮ ᱱᱤᱭᱚᱢ ᱢᱮᱱᱟᱜ ᱛᱚ᱾ ᱚᱱᱟ ᱯᱟᱥᱮᱡ ᱯᱮ ᱵᱩᱡᱽ ᱟᱠᱟᱫ ᱜᱮᱭᱟ᱾ ᱢᱟ ᱞᱟᱹᱭ ᱢᱮ᱾ ᱠᱩᱞᱤ ᱯᱮᱭᱟᱭ᱾ ᱨᱮᱴ ᱪᱮᱫ ᱛᱟᱦᱮᱸ ᱠᱟᱱᱟ? ᱛᱚᱵᱮ ᱦᱟᱛᱟᱣ ᱠᱟᱫᱟ ᱯᱮ? ᱯᱟᱨ ᱮᱠᱚᱲ, ᱢᱟᱱᱮ ᱫᱷᱟᱱᱤ ᱟᱵᱵᱟᱞ, ᱚᱱᱟ ᱨᱮᱭᱟᱜ ᱨᱮᱴ? ᱚᱱᱟ ᱫᱚ ᱯᱮ ᱠᱮᱴᱟᱜᱚᱨᱤ ᱨᱮ ᱦᱟᱹᱴᱤᱧ ᱛᱟᱦᱮᱸ ᱠᱟᱱᱟ, ᱵᱟᱹᱭᱦᱟᱹᱲ, ᱵᱟᱹᱫᱽ᱾ ᱚᱱᱟ ᱢᱟ ᱴᱷᱤᱠ ᱵᱟᱝ, ᱟᱵᱵᱟᱞ ᱫᱷᱟᱱᱤ ᱨᱮᱭᱟᱜ ᱜᱤᱧ 1 ᱱᱚᱢᱵᱚᱨ ᱞᱮᱱᱰ ᱚᱠᱟ ᱠᱚ ᱢᱮᱛᱟᱜ ᱠᱟᱱ, 1 ᱱᱚᱢᱵᱚᱨ᱾ ᱫᱷᱟᱱᱤ 1 ᱨᱮᱱᱟᱜ ᱫᱚ 16 ᱞᱟᱠᱷ ᱨᱮᱱᱟᱜ ᱛᱟᱦᱮᱸ ᱠᱟᱱᱟ, ᱚᱱᱟ ᱨᱮᱱᱟᱜ ᱪᱟᱨ ᱜᱩᱱᱟ 64 ᱞᱟᱠᱷ᱾ 64 ᱞᱟᱠᱷ ᱨᱩᱯᱤᱭᱟ ᱮᱠᱚᱲ᱾ ᱢᱮᱱᱠᱷᱟᱱ ᱥᱚᱭᱮᱢ ᱟᱨ ᱫᱚᱭᱮᱢ ᱨᱮᱭᱟᱜ ᱨᱮᱴ ᱫᱚ ᱟᱹᱰᱤ ᱟᱸᱴ ᱠᱚ ᱠᱚᱢ ᱠᱮᱫᱟ᱾ ᱥᱮ ᱵᱟᱝ? ᱟᱫᱚ 64 ᱞᱟᱠᱷ ᱴᱟᱠᱟ ᱮᱠᱚᱲ ᱡᱩᱢᱤ ᱯᱮ ᱟᱹᱠᱷᱨᱤᱧ ᱠᱮᱫᱟ᱾ ᱟᱫᱚ ᱚᱱᱟ ᱠᱚ ᱯᱚᱭᱥᱟ ᱫᱚ ᱚᱠᱟ ᱨᱮᱯᱮ ᱫᱚᱦᱚ ᱠᱮᱫᱟ? ᱚᱱᱟ ᱫᱚ ᱱᱤᱛ ᱦᱟᱹᱵᱤᱡ ᱵᱮᱝᱠ ᱨᱮᱜᱮ ᱢᱮᱱᱟᱜ ᱠᱟᱫᱟ᱾ ᱵᱮᱝᱠ ᱨᱮᱜᱮ ᱢᱮᱱᱟᱜᱼᱟ᱾ ᱚᱱᱟ ᱯᱷᱤᱠᱥ ᱰᱤᱯᱚᱡᱤᱴ ᱠᱟᱜ ᱯᱮ᱾ ᱟᱫᱚᱢ ᱫᱚ ᱯᱷᱤᱠᱥ ᱰᱤᱯᱚᱡᱤᱴ, ᱦᱮᱸ, ᱯᱟᱨᱟᱭᱟ ᱯᱟᱨᱟ ᱯᱷᱤᱠᱥ ᱰᱤᱯᱚᱡᱤᱴ᱾ ᱟᱨ ᱟᱭᱢᱟ ᱠᱚᱢ ᱦᱚᱲ ᱜᱮᱠᱚ ᱧᱟᱢ ᱠᱟᱫᱟ, ᱟᱫᱚ ᱚᱱᱟ ᱟᱫᱷᱟᱨ ᱛᱮ ᱯᱷᱤᱠᱥ ᱛᱤᱱᱟᱹᱜ ᱦᱚᱲ ᱠᱚ ᱧᱟᱢ ᱠᱟᱫᱟ᱾ ᱟᱫᱚ ᱱᱤᱛᱚᱜ ᱛᱤᱱᱟᱹᱜ ᱦᱚᱲ ᱵᱟᱯᱮ ᱧᱟᱢ ᱟᱠᱟᱫ, ᱟᱯᱮ ᱠᱚ ᱵᱟᱯᱮ ᱠᱩᱥᱤᱭᱟᱜ ᱠᱟᱱᱟ ᱥᱮ ᱵᱟᱝ? ᱦᱮᱸ᱾ ᱱᱩᱭᱟᱜ ᱵᱮᱣᱦᱟᱨ, ᱱᱩᱭᱟᱜ ᱪᱚᱞᱚᱱ, ᱪᱚᱞᱚᱱ, ᱦᱳᱭ᱾ ᱚᱱᱟ ᱵᱟᱯᱮ ᱠᱩᱥᱤᱭᱟᱜ ᱠᱟᱱᱟ, ᱵᱟᱯᱮ ᱯᱟᱹᱛᱭᱟᱹᱜ ᱠᱟᱱᱟ᱾ ᱵᱟᱝ᱾ ᱟᱨ ᱚᱱᱟ ᱞᱟᱹᱜᱤᱫ ᱛᱮ ᱟᱯᱮ ᱡᱚᱢᱤ ᱮᱢᱚᱜ ᱞᱟᱹᱜᱤᱫ ᱵᱟᱯᱮ ᱛᱮᱭᱟᱨᱚᱜ ᱠᱟᱱᱟ ᱥᱮ ᱵᱟᱝ? ᱦᱮᱸ᱾ ᱥᱮᱯᱮ ᱛᱮᱭᱟᱨ ᱜᱮᱭᱟ? ᱵᱟᱝ᱾ ᱱᱚᱣᱟ ᱤᱭᱟᱹᱛᱮ ᱵᱟᱞᱮ ᱛᱮᱭᱟᱨᱚᱜ ᱠᱟᱱᱟ, ᱚᱠᱟ ᱟᱡ ᱯᱚᱞᱚᱥᱤ ᱟᱨ ᱚᱠᱟ ᱟᱡ ᱟᱞᱮ ᱴᱷᱮᱱ ᱠᱟᱛᱷᱟᱭ ᱫᱚᱦᱚ ᱞᱮᱫ, ᱚᱱᱟ ᱵᱟᱭ ᱯᱩᱨᱟᱹᱣ ᱠᱟᱫᱟ᱾ ᱚᱱᱟ ᱵᱟᱝ ᱯᱩᱨᱟᱹᱣ ᱠᱷᱟᱹᱛᱤᱨ ᱛᱮ ᱛᱤᱦᱤᱧ ᱫᱚᱞᱮ ᱩᱥᱟᱹᱫ ᱟᱥᱠᱮᱛᱚᱜ ᱠᱟᱱᱟ᱾ ᱟᱥᱠᱮᱛ ᱠᱟᱱᱟ᱾ ᱢᱮᱱᱠᱷᱟᱱ ᱚᱱᱟ ᱡᱩᱫᱤ ᱪᱟᱵᱟ ᱞᱮᱱᱠᱷᱟᱱ ᱡᱩᱢᱤ ᱯᱮ ᱮᱢᱚᱜ ᱜᱮᱭᱟ? ᱦᱮᱸ, ᱮᱢᱚᱜ ᱟᱞᱮ ᱫᱚ ᱢᱤᱫᱴᱮᱡ ᱟᱞᱮ ᱴᱷᱮᱡ ᱥᱟᱝᱠᱩ ᱟᱹᱰᱤ ᱢᱟᱨᱟᱝ ᱢᱮᱱᱟᱜ ᱟᱠᱟᱫᱟ, ᱚᱠᱟ ᱫᱚ 2024 ᱨᱮ 23 ᱟᱜᱚᱥᱴ ᱦᱟᱹᱵᱤᱡ ᱵᱷᱮᱞᱤᱰ ᱨᱮᱴ ᱛᱟᱦᱮᱸ ᱠᱟᱱ, ᱚᱱᱟ ᱨᱮᱴ ᱫᱚ ᱭᱟᱛᱷᱟ ᱥᱤᱜᱷᱨᱚ ᱱᱟᱣᱟ ᱨᱮᱴ ᱮ ᱮᱢᱚᱜ, ᱟᱨ ᱵᱟᱝᱠᱷᱟᱡ ᱚᱱᱟ ᱨᱮᱱᱟᱜ ᱪᱮᱫ ᱠᱟᱨᱚᱱ ᱛᱮ ᱟᱞᱮ ᱫᱚ ᱠᱷᱟᱫᱟᱱ ᱱᱤᱛ ᱦᱟᱹᱵᱤᱡ ᱵᱟᱞᱮ ᱨᱚᱠᱟᱣ ᱠᱟᱫᱟ, ᱵᱟᱞᱮ ᱵᱤᱨᱩᱫᱷ ᱠᱟᱫᱟ, ᱪᱮᱫᱟᱜ ᱵᱟᱭ ᱯᱮᱢᱮᱱᱴ ᱟᱫ ᱞᱮᱭᱟ? ᱮᱱᱛᱮ 1 ᱥᱟᱞ ᱭᱟ 1.5 ᱥᱟᱞ ᱞᱟᱦᱟ ᱨᱮ ᱟᱫᱚᱢ ᱦᱚᱲ ᱫᱚ ᱚᱠᱚᱭ ᱯᱚᱭᱥᱟ ᱠᱚ ᱧᱟᱢ ᱪᱩᱠᱟᱹᱣ ᱠᱟᱜ, ᱩᱱᱠᱩ ᱫᱚ ᱵᱮᱝᱠ ᱨᱮ ᱟᱪᱪᱷᱟ ᱠᱷᱟᱥᱟ 4-5 ᱞᱟᱠᱷ ᱭᱟ 10-12 ᱞᱟᱠᱷ ᱦᱟᱹᱵᱤᱡ ᱤᱱᱴᱟᱨᱮᱥᱴ ᱯᱚᱭᱥᱟ ᱦᱩᱭ ᱪᱩᱠᱟᱹᱣ ᱠᱟᱱ᱾ ᱟᱫᱚ ᱚᱱᱟ ᱤᱭᱟᱹᱛᱮ ᱢᱤᱫ ᱢᱟ ᱠᱟᱱ ᱢᱩᱟᱵᱡᱟ ᱨᱮᱭᱟᱜ ᱯᱮᱢᱮᱱᱴ, ᱥᱮ ᱵᱟᱝ? ᱢᱤᱫ ᱯᱟᱨᱴ ᱫᱚ ᱠᱟᱱᱟ ᱡᱩᱢᱤ ᱨᱮᱭᱟᱜ ᱯᱟᱭᱥᱟ, ᱥᱮ ᱵᱟᱝ? ᱞᱟᱜᱟᱣ ᱛᱮ ᱥᱟᱵ ᱫᱚ ᱱᱤᱛᱚᱜ᱾ ᱫᱚᱥᱟᱨ ᱯᱟᱨᱴ ᱫᱚ ᱠᱟᱱᱟ RNR ᱯᱚᱞᱤᱥᱤ, ᱢᱟᱱᱮ ᱚᱠᱟ ᱡᱩᱢᱤ ᱨᱮ ᱟᱯᱮ ᱠᱚ ᱞᱟᱜᱟᱭᱮᱫ ᱯᱮ ᱥᱮ ᱟᱹᱴᱩᱵ ᱮᱫ ᱯᱮ, ᱚᱱᱟ ᱠᱷᱚᱱ ᱟᱯᱮ ᱠᱚ ᱵᱚᱥᱠᱚᱛ ᱯᱮ ᱞᱟᱹᱜᱤᱫ ᱚᱠᱟ ᱡᱟᱭᱜᱟ ᱨᱮ, ᱚᱱᱟᱨᱮ ᱪᱮᱫ ᱪᱮᱫ ᱠᱚ ᱟᱯᱮ ᱠᱚ ᱮᱢᱟ ᱯᱮᱭᱟ ᱥᱩᱵᱤᱫᱷᱟ, ᱱᱚᱣᱟ ᱠᱟᱱᱟ ᱛᱚ ᱠᱟᱛᱷᱟ ᱦᱚ᱾ ᱟᱫᱚ ᱚᱠᱟ ᱚᱠᱟ ᱥᱩᱵᱤᱫᱷᱟ ᱠᱚ ᱮᱢᱟ ᱯᱮ, ᱚᱱᱟ ᱨᱮᱭᱟᱜ ᱠᱟᱛᱷᱟ ᱢᱟ ᱪᱮᱫ ᱜᱮ ᱵᱟᱝ ᱯᱮ ᱜᱟᱞᱢᱟᱨᱟᱣᱮᱫ ᱠᱟᱱ, ᱪᱮᱫ ᱜᱮ ᱵᱟᱝ ᱯᱩᱨᱟᱹᱜ ᱠᱟᱱ᱾ ᱢᱟᱱ ᱞᱤᱭᱟ ᱟᱯᱮ ᱠᱚ ᱮᱴᱟᱜ ᱟᱹᱛᱩ ᱨᱮᱠᱚ ᱵᱚᱥᱠᱚᱛ ᱯᱮᱭᱟ, ᱥᱮ ᱟᱯᱱᱟᱨᱟᱜ ᱢᱚᱡᱟ ᱨᱮᱠᱚ ᱵᱚᱥᱠᱚᱛ ᱯᱮᱭᱟ? ᱚᱱᱟ ᱡᱩᱫᱤ ᱠᱚ ᱵᱚᱥᱠᱚᱛᱮᱫ ᱯᱮ ᱠᱷᱟᱱ, ᱚᱸᱰᱮ ᱪᱮᱫ ᱪᱮᱫ ᱠᱚ ᱫᱚᱨᱠᱟᱨ ᱯᱟᱲᱟᱜᱼᱟ ᱟᱯᱮ ᱠᱚ ᱞᱟᱹᱜᱤᱫ, ᱥᱮ ᱵᱟᱝ? ᱪᱮᱫᱟᱜ ᱡᱮ ᱥᱟᱱᱟᱢ ᱠᱷᱚᱱ ᱢᱟᱨᱟᱝ ᱫᱚ ᱱᱚᱣᱟ ᱠᱟᱱᱟ, ᱡᱩᱫᱤ ᱡᱟᱦᱟᱸ ᱨᱮᱠᱚ ᱵᱚᱥᱠᱚᱛᱮᱫ ᱯᱮ ᱠᱷᱟᱱ, ᱟᱵᱚᱣᱟᱜ ᱥᱚᱢᱟᱡᱽ ᱪᱮᱫ ᱞᱮᱠᱟ ᱛᱮᱵᱚᱱ ᱵᱟᱧᱪᱟᱣ, ᱚᱱᱟ ᱞᱟᱹᱜᱤᱫ ᱛᱮ ᱡᱚᱛᱚ ᱡᱤᱱᱤᱥ ᱦᱩᱭᱩᱜ ᱡᱟᱹᱨᱩᱲ ᱠᱟᱱᱟ᱾ ᱢᱟᱹᱡᱷᱤ ᱛᱷᱟᱱ, ᱡᱟᱦᱮᱨ ᱛᱷᱟᱱ, ᱯᱷᱩᱴᱵᱚᱞ ᱜᱨᱟᱣᱩᱱᱰ, ᱯᱩᱠᱷᱨᱤ ᱟᱨ ᱜᱤᱨᱡᱟᱹ ᱚᱲᱟᱜ ᱥᱮ ᱡᱚᱛᱚᱣᱟᱜ ᱡᱟᱹᱨᱩᱲᱚᱜ ᱠᱟᱱᱟ᱾ ᱢᱮᱱᱠᱷᱟᱱ ᱡᱚᱛᱚ ᱠᱷᱚᱱ ᱢᱟᱨᱟᱝ ᱠᱟᱛᱷᱟ ᱫᱚ ᱱᱚᱣᱟ ᱠᱟᱱᱟ ᱡᱮ ᱟᱵᱚ ᱫᱚ ᱥᱟᱱᱛᱟᱞ ᱥᱚᱢᱟᱡᱽ ᱫᱚ ᱪᱟᱞᱟᱜ ᱠᱟᱱ ᱛᱟᱵᱚᱱᱟ ᱢᱟᱹᱡᱷᱤ ᱯᱨᱚᱛᱷᱟ ᱦᱚᱛᱮ ᱛᱮ᱾ ᱴᱷᱤᱠ᱾ ᱟᱫᱚ ᱱᱚᱰᱮ ᱡᱩᱫᱤ ᱟᱯᱮ ᱟᱛᱳ ᱨᱮ ᱢᱟᱹᱡᱷᱤ ᱦᱟᱲᱟᱢ, ᱚᱱᱟ ᱯᱨᱚᱫᱷᱟᱱᱤ ᱡᱳᱛ ᱢᱟ ᱥᱚᱨᱠᱟᱨᱤ ᱡᱳᱛ ᱢᱮᱱᱛᱮ ᱠᱚ ᱦᱟᱛᱟᱣ ᱛᱟᱭ, ᱯᱚᱭᱥᱟ ᱦᱚᱸ ᱵᱟᱠᱚ ᱮᱢᱚᱜᱼᱟ᱾ ᱢᱮᱱᱠᱷᱟᱱ ᱟᱵᱚᱣᱟᱜ ᱢᱟᱹᱡᱷᱤ ᱵᱮᱵᱚᱥᱛᱷᱟ ᱛᱚ ᱪᱟᱵᱟᱜ ᱠᱟᱱ ᱛᱟᱵᱚᱱᱟ ᱦᱳ᱾ ᱴᱷᱤᱠ, ᱴᱷᱤᱠ᱾ ᱟᱫᱚ ᱡᱩᱫᱤ ᱢᱟᱹᱡᱷᱤ ᱵᱮᱵᱚᱥᱛᱷᱟ ᱪᱟᱵᱟᱜ ᱠᱟᱱ ᱛᱟᱢ ᱠᱷᱟᱱ, ᱜᱟᱯᱟ ᱫᱤᱱ ᱟᱢ ᱚᱠᱟ ᱟᱛᱳ ᱨᱮ ᱵᱚᱥᱠᱚᱛ ᱠᱮᱫ ᱢᱮᱭᱟ, ᱚᱸᱰᱮ ᱢᱟᱹᱡᱷᱤ ᱦᱚᱸ ᱵᱟᱠᱚ ᱛᱟᱦᱮᱱ᱾ ᱜᱟᱯᱟ ᱜᱚᱡ ᱥᱟᱦᱟᱱ ᱦᱚᱸ ᱪᱤᱠᱟᱛᱮ ᱦᱚᱦᱚᱣᱟ? ᱢᱟᱹᱡᱷᱤ ᱢᱮᱛᱟᱭᱟ ᱜᱚᱰᱮᱛ, ᱛᱚᱵᱮ ᱱᱤ ᱦᱚᱦᱚᱭᱟ ᱦᱳ, ᱟᱨ ᱵᱟᱠᱷᱟᱡ ᱵᱟᱭ ᱦᱚᱦᱚᱭᱟ᱾ ᱴᱷᱤᱠ ᱠᱟᱫᱟ ᱵᱮᱱ ᱛᱚ᱾ ᱟᱫᱚ ᱚᱸᱰᱮ ᱢᱟᱹᱡᱷᱤ, ᱡᱚᱜᱽ ᱢᱟᱹᱡᱷᱤ, ᱯᱟᱨᱟᱱᱤᱠ, ᱱᱟᱭᱠᱮ ᱪᱤᱞᱤ ᱦᱚᱸ ᱵᱟᱠᱚ ᱛᱟᱦᱮᱱᱟ᱾ ᱟᱫᱚ ᱚᱱᱟ ᱦᱟᱞᱚᱛ ᱨᱮ ᱟᱵᱚᱣᱟᱜ ᱚᱠᱟ ᱥᱟᱢᱟᱡᱤᱠ ᱵᱮᱵᱚᱥᱛᱷᱟ ᱢᱮᱱᱟᱜ ᱛᱟᱵᱚᱱ, ᱚᱸᱰᱮ ᱫᱚ ᱪᱟᱵᱟᱜ ᱠᱟᱱ ᱛᱟᱵᱚᱱᱟ᱾ ᱯᱟᱹᱦᱤᱞ ᱠᱟᱛᱷᱟ᱾ ᱫᱚᱥᱟᱨ ᱠᱟᱛᱷᱟ ᱫᱚ ᱱᱚᱣᱟ ᱠᱟᱱᱟ ᱡᱮ ᱫᱟᱨᱟᱭ ᱠᱟᱱ ᱫᱤᱱ ᱟᱯᱮ ᱢᱟᱱ ᱞᱤᱭᱟ ᱮᱴᱟᱜ ᱟᱛᱳ ᱨᱮᱠᱚ ᱵᱚᱥᱠᱚᱛᱮᱫ ᱯᱮᱭᱟ, ᱟᱯᱮ ᱚᱱᱟ ᱟᱛᱳ ᱨᱮ ᱟᱯᱮ ᱠᱚ ᱵᱚᱥᱠᱚᱛ ᱠᱟᱜ ᱯᱮ, ᱚᱱᱟ ᱨᱮᱭᱟᱜ ᱯᱨᱚᱢᱟᱱ ᱫᱚ ᱪᱮᱫ ᱢᱮᱱᱟᱜᱼᱟ? ᱟᱨ ᱡᱩᱫᱤ ᱚᱱᱟ ᱯᱨᱚᱢᱟᱱ ᱵᱟᱹᱱᱩᱜ ᱠᱷᱟᱱ, ᱛᱚᱵᱮ ᱜᱟᱯᱟ ᱟᱯᱮ ᱴᱷᱮᱱ ᱯᱟᱨᱪᱟ ᱵᱟᱝ ᱛᱟᱦᱮᱱᱟ, ᱠᱟᱜᱚᱡᱽ ᱵᱟᱝ ᱛᱟᱦᱮᱱᱟ᱾ ᱯᱟᱨᱪᱟ ᱵᱟᱝ ᱛᱟᱦᱮᱱ ᱠᱷᱟᱱ, ᱜᱟᱯᱟ ᱟᱯᱮ ᱨᱮᱱ ᱫᱟᱨᱟᱭ ᱠᱟᱱ ᱜᱤᱫᱽᱨᱟᱹ ᱠᱚ ᱡᱟᱹᱛᱤ ᱯᱨᱚᱢᱟᱱ ᱯᱚᱛᱨᱚ ᱚᱠᱟ ᱠᱷᱚᱡ ᱠᱚ ᱧᱟᱢᱟ? ᱱᱤᱵᱟᱥᱤ ᱯᱨᱚᱢᱟᱱ ᱯᱚᱛᱨᱚ ᱚᱠᱟ ᱠᱷᱚᱡ ᱠᱚ ᱧᱟᱢᱟ? ᱚᱱᱟ ᱫᱚ ᱯᱚᱞᱤᱥᱤ ᱯᱮᱯᱟᱨ ᱨᱮᱠᱚ ᱮᱢ ᱠᱟᱜ ᱞᱮᱭᱟ ᱡᱮ ᱡᱟᱹᱛᱤ ᱫᱚ ᱱᱚᱰᱮ ᱠᱷᱚᱡ ᱜᱮ ᱢᱮᱱᱟᱜᱼᱟ ᱟᱨ ᱱᱤᱵᱟᱥᱤ ᱫᱚ ᱚᱱᱟ ᱪᱷᱮᱛᱨᱚ ᱠᱷᱚᱡ᱾ ᱟᱸᱡᱚᱢ ᱢᱮ᱾ ᱟᱸᱡᱚᱢ, ᱠᱷᱟᱹᱞᱤ ᱟᱸᱡᱚᱢ ᱱᱤᱛ ᱦᱚᱸ ᱥᱤᱳ ᱠᱟᱱᱟᱭ ᱵᱤᱰᱤᱳ, ᱤᱧᱤᱧ ᱠᱩᱞᱤ ᱠᱟᱫᱮᱭᱟ ᱦᱚᱞᱟ ᱢᱟᱦᱫᱮᱨ ᱡᱮ ᱚᱱᱠᱟᱱ ᱡᱟᱦᱟᱱ ᱪᱤᱴᱷᱤ ᱟᱢᱮᱢ ᱧᱟᱢ ᱟᱠᱟᱫᱟ ᱡᱮ ᱱᱚᱣᱟ ᱢᱚᱡᱟ ᱠᱷᱚᱱ ᱜᱮ ᱮᱴᱟᱜ ᱢᱚᱡᱟ ᱛᱮᱠᱚ ᱪᱟᱞᱟᱜ ᱵᱟᱫ ᱨᱮᱦᱚᱸ ᱱᱚᱰᱮ ᱠᱷᱚᱱ ᱠᱟᱥᱴ ᱥᱟᱨᱴᱤᱯᱷᱤᱠᱮᱴ ᱢᱮᱱᱟᱜ ᱛᱟᱠᱚᱣᱟ? ᱥᱤᱳ ᱥᱮ ᱵᱤᱰᱤᱳ ᱥᱟᱦᱮᱵᱽ ᱩᱱᱤ ᱥᱟᱯᱷᱟ ᱛᱮ ᱢᱮᱛᱟ ᱫᱤᱧᱟ, "ᱵᱟᱝ ᱥᱟᱨ, ᱪᱮᱫ ᱪᱤᱴᱷᱤ ᱜᱮ ᱵᱟᱹᱱᱩᱜ᱾" ᱧᱮᱞ ᱠᱮᱫᱟ ᱯᱮ? ᱪᱮᱫ ᱦᱩᱭᱱᱟ ᱵᱟᱹᱵᱩ? ᱢᱚᱱᱟ ᱵᱟᱹᱵᱩ, ᱯᱟᱲᱦᱟᱣ ᱠᱟᱛᱮ ᱪᱮᱫ ᱦᱩᱭᱩᱜ ᱛᱟᱵᱚᱱᱟ? ᱪᱮᱫ ᱪᱤᱴᱷᱤ ᱜᱮ ᱵᱟᱹᱱᱩᱜᱼᱟ᱾ ᱛᱷᱟᱨᱰ ᱠᱞᱟᱥ ᱨᱮ ᱪᱮᱫ ᱦᱩᱭᱩᱜ ᱛᱟᱵᱚᱱᱟ? ᱚᱱᱟ ᱤᱭᱟᱹᱛᱮ ᱱᱚᱛᱮ ᱵᱟᱝ ᱴᱷᱤᱠ ᱠᱟᱱ ᱛᱟᱦᱮᱱᱟ ᱛᱚ᱾ ᱢᱩᱥᱠᱤᱞ ᱨᱮᱭᱟᱜ ᱠᱟᱛᱷᱟ ᱧᱟᱢᱚᱜᱼᱟ, ᱡᱟ ᱜᱟᱯᱟ ᱦᱩᱭᱩᱜᱼᱟ᱾ ᱞᱟᱦᱟ ᱨᱮᱧ ᱢᱮᱛᱟ ᱚᱱᱟ ᱤᱭᱟᱹᱛᱮ ᱚᱱᱟ ᱯᱚᱞᱤᱥᱤ ᱚᱠᱟ ᱯᱮ ᱵᱮᱱᱟᱣ ᱠᱮᱫ ᱥᱮ ᱯᱮ ᱜᱟᱞᱢᱟᱨᱟᱣ ᱠᱮᱫ, ᱚᱱᱟ ᱯᱚᱞᱤᱥᱤ ᱢᱟ ᱟᱯᱱᱮ ᱟᱯ ᱟᱫᱷᱩᱨᱟ ᱜᱮᱛᱟ ᱠᱚ᱾ ᱚᱱᱟ ᱯᱚᱞᱤᱥᱤ ᱟᱛᱳ ᱚᱲᱟᱜ ᱚᱲᱟᱜ ᱠᱚ ᱮᱢᱟ ᱞᱮ ᱡᱮᱢᱚᱱ, ᱥᱟᱨ, ᱟᱨ ᱚᱨᱤᱡᱤᱱᱟᱞ ᱯᱚᱞᱤᱥᱤ ᱠᱟᱱᱟ᱾ ᱟᱹᱰᱤ ᱢᱟᱨᱟᱝ ᱫᱟᱞᱟᱞᱤ ᱨᱮᱭᱟᱜ ᱠᱟᱹᱢᱤ ᱠᱟᱹᱢᱤ ᱠᱟᱱᱟ ᱰᱤᱥᱤ᱾ ᱤᱧ ᱢᱮᱱᱫᱟ ᱡᱚᱛᱚ ᱠᱷᱚᱡ ᱞᱟᱦᱟ ᱫᱚ ᱪᱮᱫ ᱡᱟᱹᱨᱩᱲᱟ? ᱡᱮᱥᱮ ᱯᱮ ᱢᱮᱱᱫᱟ ᱴᱨᱮᱱᱤᱝ ᱦᱩᱭᱩᱜ ᱞᱮᱠ ᱠᱟᱱᱟ, ᱮᱠᱮᱱ ᱯᱟᱛᱟ ᱯᱞᱮᱴ ᱠᱚ ᱵᱮᱱᱟᱣᱟ ᱜᱚᱜᱚ ᱛᱟᱠᱚ, ᱟᱨ ᱥᱤᱞᱟᱹᱭ ᱠᱚ ᱠᱚᱣᱟ᱾ ᱟᱫᱚ ᱚᱸᱰᱮ ᱥᱤᱞᱟᱹᱭ ᱴᱨᱮᱱᱤᱝ ᱠᱟᱛᱮ ᱫᱚ ᱚᱠᱚᱭᱟᱜ ᱯᱮᱱᱴ ᱥᱮ ᱥᱟᱨᱴ ᱮ ᱱᱚᱰᱮ ᱨᱚᱜᱟ ᱦᱳ? ᱚᱠᱟᱨᱮ ᱧᱟᱢ ᱠᱚᱣᱟ ᱜᱟᱹᱠᱤ? ᱱᱚᱣᱟ ᱫᱚ ᱟᱸᱫᱷᱟ ᱠᱟᱱᱟ, ᱢᱮᱫ ᱪᱩᱵᱟᱹᱜ ᱠᱟᱱᱟ᱾ ᱟᱢ ᱫᱚ ᱴᱨᱮᱱᱤᱝ ᱠᱚᱢ, ᱱᱚᱰᱮ ᱰᱟᱢᱯᱷᱟᱨ ᱪᱟᱞᱟᱜᱼᱟ ᱚᱱᱟ ᱞᱟᱹᱜᱤᱫ, ᱱᱚᱰᱮ ᱦᱟᱭᱣᱟ ᱪᱟᱞᱟᱜᱼᱟ ᱚᱱᱟ ᱞᱟᱹᱜᱤᱫ, ᱰᱳᱡᱟᱨ ᱪᱟᱞᱟᱜᱼᱟ ᱚᱱᱟ ᱞᱟᱹᱜᱤᱫ᱾ ᱟᱢ ᱴᱨᱮᱱᱤᱝ ᱛᱮ ᱠᱩᱞ ᱠᱚᱢ᱾ ᱱᱤᱛ ᱢᱟ ᱜᱚᱜᱚ ᱦᱚᱲ ᱨᱮᱞ ᱜᱟᱹᱰᱤ ᱠᱚ ᱪᱟᱞᱟᱣ ᱫᱟ, ᱦᱟᱣᱟᱭ ᱡᱟᱦᱟᱡᱽ ᱠᱚ ᱪᱟᱞᱟᱣ ᱫᱟ, ᱟᱨ ᱪᱚᱴ ᱨᱮ ᱪᱟᱞᱟᱜ ᱠᱟᱱ ᱞᱟᱹᱲᱦᱟᱹᱭ ᱩᱰᱟᱹᱜ ᱜᱟᱹᱰᱤ, ᱚᱠᱟ ᱫᱚ ᱯᱷᱟᱭᱴᱟᱨ ᱯᱞᱮᱱ ᱠᱚ ᱢᱮᱛᱟᱜ ᱠᱟᱱ, ᱚᱱᱟ ᱦᱚᱸ ᱟᱭᱳ ᱦᱚᱲ ᱠᱚ ᱪᱟᱞᱟᱣ ᱫᱟ᱾ ᱚᱱᱟ ᱤᱭᱟᱹᱛᱮ ᱚᱱᱟ ᱴᱨᱮᱱᱤᱝ ᱯᱟᱹᱦᱤᱞ ᱡᱩᱫᱤ ᱩᱱ ᱡᱚᱠᱷᱮᱡ ᱴᱨᱮᱱᱤᱝ ᱮᱦᱚᱵ ᱞᱮᱠᱷᱟᱱ 2 ᱵᱚᱪᱷᱚᱨ ᱨᱮ ᱴᱨᱮᱱᱤᱝ ᱠᱟᱛᱮ ᱠᱚ ᱦᱮᱡ ᱞᱮᱱᱟ, ᱦᱩᱭ ᱠᱚᱜᱼᱟ᱾ ᱱᱚᱣᱟ ᱢᱤᱴᱤᱝ ᱦᱩᱭ 2 ᱵᱚᱪᱷᱚᱨ ᱦᱩᱭᱩᱜ ᱠᱟᱱᱟ᱾ 2 ᱵᱚᱪᱷᱚᱨ ᱨᱮ ᱪᱮᱫ ᱯᱨᱚᱜᱨᱮᱥ ᱢᱮᱱᱟᱜᱼᱟ, ᱚᱱᱟ ᱯᱨᱚᱜᱨᱮᱥ ᱨᱮᱭᱟᱜ ᱥᱚᱢᱤᱠᱷᱟ ᱦᱚᱸ ᱵᱟᱝ ᱦᱩᱭ ᱞᱮᱱ ᱛᱟᱯᱮᱭᱟ᱾ ᱟᱨᱮ ᱵᱟᱲᱟ ᱜᱟᱡᱟᱵ ᱠᱟᱛᱷᱟ ᱠᱟᱱᱟ᱾ ᱟᱨ ᱱᱩᱭ ᱫᱚ ᱥᱟᱞᱟ ᱵᱩᱥ ᱜᱩᱰᱩ ᱞᱮᱠᱟ ᱵᱟᱹᱭ ᱵᱟᱹᱭ ᱛᱮ, ᱵᱟᱹᱭ ᱵᱟᱹᱭ ᱛᱮ, ᱵᱟᱹᱭ ᱵᱟᱹᱭ ᱛᱮ ᱡᱚᱛᱚ ᱠᱟᱹᱢᱤ ᱠᱟᱹᱢᱤ ᱠᱟᱱᱟ᱾ ᱚᱱᱟ ᱤᱭᱟᱹᱛᱮ ᱯᱨᱚᱛᱮᱠ ᱵᱚᱪᱷᱚᱨ ᱱᱚᱣᱟ ᱢᱤᱱᱤᱴᱥ ᱚᱠᱟ ᱵᱮᱱᱟᱣ ᱟᱠᱟᱱ, ᱱᱚᱣᱟ ᱫᱚ ᱯᱨᱚᱛᱮᱠ ᱵᱚᱪᱷᱚᱨ ᱵᱟᱹᱭᱴᱷᱟᱹᱠ ᱦᱩᱭᱩᱜ ᱞᱮᱠ ᱠᱟᱱᱟ᱾ ᱟᱨ ᱚᱠᱟ ᱚᱠᱟ ᱠᱚ ᱰᱤᱥᱤᱡᱚᱱ ᱢᱤᱫ ᱵᱚᱪᱷᱚᱨ ᱞᱟᱦᱟᱨᱮ ᱦᱩᱭ ᱟᱠᱟᱱ, ᱚᱱᱟ ᱯᱷᱟᱭᱥᱞᱟ ᱛᱤᱱᱟᱹᱜ ᱱᱚᱰᱮ ᱞᱟᱹᱜᱩᱭᱮᱱᱟ ᱥᱮ ᱵᱟᱝ ᱞᱟᱹᱜᱩ ᱠᱟᱱᱟ, ᱚᱱᱟ ᱵᱟᱰᱟᱭ ᱦᱩᱭᱩᱜ᱾ ᱱᱚᱣᱟ ᱨᱮ ᱚᱞ ᱢᱮᱱᱟᱜᱼᱟ, ᱧᱮᱞ ᱞᱮᱜᱟ ᱯᱮ᱾ ᱪᱮᱧᱡᱽ ᱠᱚᱨᱮ, ᱪᱮᱧᱡᱽ ᱠᱚᱨᱮ᱾ ᱚᱱᱟ ᱪᱮᱧᱡᱽ, ᱪᱮᱧᱡᱽ, ᱚᱱᱟ ᱪᱮᱧᱡᱽ, ᱚᱱᱟᱴᱟᱜ ᱪᱮᱧᱡᱽ, ᱱᱚᱣᱟᱴᱟᱜ ᱪᱮᱧᱡᱽ ᱢᱮ᱾ सांसद महोदय ने बच्चों के लिए शिक्षा के लिए पूछने पर कंपनी द्वारा बताया गया कि केंद्रीय विद्यालय का निर्माण किया जाएगा। ᱱᱚᱰᱮ ᱠᱮᱱᱫᱨᱤᱭ ᱵᱤᱫᱽᱭᱟᱞᱚᱭ ᱥᱛᱚᱨ ᱨᱮᱭᱟᱜ ᱢᱤᱫᱴᱮᱱ ᱥᱠᱩᱞ ᱦᱩᱭᱩᱜ ᱞᱮᱠ ᱠᱟᱱᱟ, +2᱾ IA class ᱫᱷᱟᱹᱵᱤᱡ ᱠᱩᱲᱤ ᱜᱤᱫᱽᱨᱟᱹ, ᱠᱚᱲᱟ ᱜᱤᱫᱽᱨᱟᱹ ᱡᱚᱛᱚ ᱱᱚᱣᱟ ᱨᱮᱠᱚ ᱯᱟᱲᱦᱟᱜᱼᱟ᱾ ᱟᱨ ᱚᱱᱟ ᱥᱠᱩᱞ ᱫᱚ ᱪᱟᱦᱮ DAV ᱦᱩᱭᱩᱜ, ᱪᱟᱦᱮ DPS type ᱨᱮᱭᱟᱜ ᱦᱩᱭᱩᱜ, ᱮᱠ ᱱᱚᱢᱵᱚᱨ ᱨᱮᱭᱟᱜ ᱥᱠᱩᱞ, ᱠᱮᱱᱫᱨᱤᱭ ᱵᱤᱫᱽᱭᱟᱞᱚᱭ ᱥᱛᱚᱨ ᱨᱮᱭᱟᱜ ᱥᱠᱩᱞ ᱠᱷᱩᱞᱟᱹᱣ ᱦᱩᱭᱩᱜ ᱛᱟᱠᱚᱣᱟ ᱠᱳᱢᱯᱟᱱᱤ᱾ ᱥᱟᱛ ᱦᱤ ᱥᱟᱛ ᱱᱚᱰᱮ 50 ᱵᱮᱰ ᱨᱮᱭᱟᱜ ᱦᱟᱥᱯᱟᱛᱟᱞ ᱱᱚᱰᱮ ᱠᱷᱩᱞᱟᱹᱣ ᱦᱩᱭᱩᱜ ᱛᱟᱠᱚᱣᱟ᱾ ᱰᱚᱠᱴᱚᱨ ᱠᱚ ᱛᱟᱦᱮᱱᱟ, ᱱᱟᱨᱥ ᱠᱚ ᱛᱟᱦᱮᱱᱟ, ᱡᱚᱛᱚ ᱠᱚ ᱛᱟᱦᱮᱱᱟ᱾ ᱟᱵᱚᱣᱟᱜ ᱡᱚᱢᱤ ᱛᱮ ᱟᱨᱵᱚᱸ ᱠᱷᱟᱨᱵᱚᱸ ᱯᱚᱭᱥᱟ ᱱᱚᱰᱮ ᱠᱷᱚᱡ ᱠᱚ ᱞᱩᱴᱟᱹᱣ ᱤᱫᱤᱭᱟ᱾ ᱟᱵᱚ ᱨᱟᱱ ᱨᱮᱦᱮᱫ ᱞᱟᱹᱜᱤᱫ ᱮ ᱢᱮᱱᱫᱟ, ᱚᱱᱩᱥᱚᱝᱥᱟᱭ ᱯᱮ ᱟᱨ ᱵᱟᱦᱨᱮ ᱦᱟᱥᱯᱟᱛᱟᱞ ᱨᱮ ᱨᱟᱱ ᱦᱚᱪᱚ ᱯᱮ᱾ ऐसा नहीं हो सकता है। ᱤᱧ 8 ᱛᱟᱹᱨᱤᱠᱷ ᱦᱤᱞᱳᱜ ᱠᱚ ᱯᱷᱳᱱ ᱫᱤᱧ ᱛᱟᱦᱮᱱᱟ ᱠᱳᱢᱯᱟᱱᱤ ᱣᱟᱞᱟ, क्या आप वहां जाने का प्रोग्राम बना रहे हैं? और नहीं तो हम लोग 8 तारीख को एक शिविर करेंगे, हेल्थ शिविर, उसी में आपको हम लोग निमंत्रण दे रहे हैं। ᱤᱧ ᱢᱮᱛᱟᱫ ᱠᱚᱣᱟ, आपके बुलाने से हम नहीं जाएंगे, जनता बुलाएगी तब जाएंगे। और जब तक ये केंद्रीय विद्यालय और 50 बेड का अस्पताल का शिलान्यास जिस दिन तुम कराओगे, उस दिन हम जाएंगे। और जनता को, जब तक जनता तैयार नहीं होगा जमीन देने के लिए, तो जमीन देने हम नहीं देंगे। हम जनता के तरफ से लड़ेंगे। जनता हमको चुना है। ᱡᱟᱱᱛᱟ ᱟᱯᱮ ᱯᱮ ᱵᱷᱳᱴ ᱠᱟᱣᱫᱤᱧᱟ, ᱛᱚᱵᱮ ᱮᱢᱮᱞᱮᱧ ᱵᱮᱱᱟᱣ ᱠᱟᱱᱟ᱾ ᱡᱟᱱᱛᱟ ᱟᱯᱮ ᱵᱷᱳᱴ ᱵᱟᱯᱮ ᱮᱢ ᱞᱤᱧ ᱠᱷᱟᱱ ᱮᱢᱮᱞᱮ ᱵᱟᱹᱧ ᱵᱮᱱᱟᱣ ᱠᱚᱜᱼᱟ᱾ ᱮᱢᱮᱞᱮ ᱵᱟᱹᱧ ᱵᱮᱱᱟᱣ ᱞᱮᱱᱠᱷᱟᱱ ᱪᱤᱞᱤ ᱦᱚᱸ ᱵᱟᱠᱚ ᱯᱩᱪᱷᱟᱹᱣ ᱠᱤᱧᱟ, ᱥᱮ ᱵᱟᱝ? ᱦᱮᱸ᱾ ᱚᱱᱟ ᱤᱭᱟᱹᱛᱮ ᱯᱟᱹᱦᱤᱞ ᱫᱚ ᱟᱯᱮᱭᱟᱜ ᱦᱚᱠ ᱟᱭᱫᱟᱹᱨᱤ ᱠᱟᱱᱟ, ᱟᱯᱮ ᱥᱟᱶᱛᱮᱧ ᱞᱟᱹᱲᱦᱟᱹᱭᱟ, ᱟᱯᱮ ᱥᱟᱶᱛᱮᱧ ᱛᱟᱦᱮᱱᱟ, ᱟᱨ ᱡᱟᱦᱟᱸ ᱞᱮᱠᱟ ᱜᱮ ᱟᱯᱮ ᱯᱮ ᱜᱚᱴᱟᱭ, ᱚᱱᱟ ᱞᱟᱹᱜᱤᱫ ᱤᱧ ᱯᱩᱨᱟᱹ ᱯᱩᱨᱟᱹ ᱜᱚᱲᱚᱧ ᱮᱢᱟ ᱯᱮᱭᱟ᱾ ᱪᱮᱫᱟᱜ ᱡᱮ ᱟᱵᱚ ᱫᱚ ᱟᱹᱫᱤᱵᱟᱹᱥᱤ ᱫᱚ ᱢᱮᱱ ᱟᱠᱟᱫ ᱠᱚ, ᱡᱩᱢᱤ ᱢᱮᱱᱟᱜ ᱠᱷᱟᱱ ᱡᱟᱱ ᱢᱮᱱᱟᱜᱼᱟ᱾ ᱚᱱᱟ ᱛᱮᱜᱮ ᱵᱚᱱ ᱱᱟᱨᱟ ᱵᱟᱲᱟᱭᱮᱫ ᱛᱟᱦᱮᱱᱟ, "जान देंगे, ज़मीन नहीं देंगे", ᱥᱮ ᱵᱟᱝ? ᱦᱮᱸ᱾ ᱱᱮᱛᱟᱨ ᱫᱚ ᱟᱵᱚ ᱵᱚᱱ ᱠᱩᱲᱤᱭᱟᱹ ᱧᱚᱜ ᱮᱱᱟ ᱛᱚ, ᱠᱳᱢᱯᱟᱱᱤ ᱦᱤᱡᱩᱜᱼᱟ, ᱥᱟᱞᱟ ᱠᱳᱢᱯᱟᱱᱤ ᱦᱤᱡᱩᱜᱼᱟ᱾ ᱱᱤᱛᱚᱜ ᱠᱟᱴᱷᱟᱞᱰᱤ ᱨᱮᱱ ᱦᱚᱲ ᱧᱮᱞ ᱠᱚᱯᱮ, ᱪᱮᱫ ᱞᱮᱠᱟ ᱚᱲᱟᱜ ᱠᱚ ᱵᱮᱱᱟᱣ ᱟᱠᱟᱫ ᱠᱚᱣᱟ᱾ ᱱᱤᱛᱚᱜ ᱢᱤᱫᱴᱮᱡ ᱚᱠᱚᱭᱴᱟᱜ ᱪᱚ ᱨᱚᱲᱮᱫ ᱛᱟᱦᱮᱱᱟ, "ᱤᱧ ᱫᱚ ᱚᱲᱟᱜ ᱫᱚ ᱵᱟᱝ, ᱤᱧ ᱫᱚ ᱥᱚᱨᱠᱟᱨᱮ ᱩᱱᱤ ᱵᱮᱱᱟᱣ ᱤᱧᱟᱹ᱾" ᱟᱨᱮ, ᱩᱱᱤ ᱫᱚᱭ ᱵᱮᱱᱟᱣᱟ ᱪᱮᱫ ᱞᱮᱠᱟᱱᱟᱜ ᱦᱳ? ᱩᱱᱤ ᱫᱚᱭ ᱵᱮᱱᱟᱣᱟ ᱠᱚᱞᱚᱱᱤ᱾ ᱠᱚᱞᱚᱱᱤᱭᱟᱞ ᱡᱤᱱᱫᱮᱜᱤ ᱫᱚ ᱟᱵᱚ ᱫᱚ ᱵᱟᱵᱚᱱ ᱛᱟᱦᱮᱸ ᱫᱟᱲᱮᱭᱟᱜᱼᱟ ᱦᱚᱲ ᱦᱚᱯᱚᱱ ᱫᱚ᱾ ᱱᱚᱝᱠᱟ ᱮᱸᱜᱟᱛᱮ ᱜᱤᱛᱤᱞ ᱵᱷᱩᱥᱟᱹ ᱵᱷᱚᱨᱟᱣ ᱠᱟᱛᱮ ᱵᱮᱱᱟᱣᱟᱭ ᱚᱲᱟᱜ, ᱵᱷᱤᱛ ᱠᱚ ᱦᱟᱲᱟᱢ ᱵᱩᱰᱷᱤᱢ ᱞᱟᱹᱲᱦᱟᱹᱭ ᱞᱮᱱᱠᱷᱟᱱ, ᱡᱟᱦᱟᱸ ᱞᱮᱠᱟᱢ ᱠᱩᱦᱟᱹᱣ ᱞᱮᱠᱷᱟᱱ ᱵᱟᱭ ᱡᱚᱥ ᱞᱮᱱᱠᱷᱟᱱ, ᱚᱱᱟ ᱵᱷᱤᱛ ᱠᱩᱦᱟᱹᱣ ᱛᱟᱵ ᱩᱛᱟᱹᱨᱟᱹᱧ ᱢᱮ᱾ ᱟᱫᱚ ᱚᱱᱟ ᱤᱭᱟᱹᱛᱮ ᱤᱧᱟᱹᱜ ᱢᱮᱱ ᱫᱚ ᱠᱟᱱᱟ, ᱟᱯᱮ ᱠᱩᱥᱤᱛᱮ, ᱟᱯᱮ ᱡᱩᱫᱤ ᱯᱮ ᱜᱚᱴᱟᱭᱮᱫ ᱠᱟᱱ ᱠᱷᱟᱱ, ᱱᱚᱰᱮ ᱠᱳᱢᱯᱟᱱᱤ ᱞᱮ ᱠᱷᱩᱞᱟᱹᱣ ᱦᱚᱪᱚᱭ ᱜᱮᱭᱟ, ᱚᱱᱟᱨᱮ ᱛᱤᱱᱟᱹᱜ ᱟᱯᱮᱭᱟᱜ ᱦᱚᱠ ᱟᱭᱫᱟᱹᱨᱤ ᱨᱮᱭᱟᱜ ᱢᱮᱱᱟᱜ ᱛᱟᱯᱮ, ᱚᱱᱟ ᱮᱢ ᱦᱚᱪᱚ ᱯᱮ ᱨᱮᱭᱟᱜ ᱤᱧ ᱥᱮᱱ ᱠᱷᱚᱱ ᱵᱷᱚᱨᱯᱩᱨ ᱤᱧ ᱠᱩᱨᱩᱢᱩᱴᱩᱭᱟ᱾ ᱟᱨ ᱡᱩᱫᱤ ᱯᱮ ᱢᱮᱱ ᱠᱷᱟᱡ ᱵᱟᱝ, ᱵᱟᱵᱚᱱ ᱠᱷᱩᱞᱟᱹᱣ ᱦᱚᱪᱚ ᱯᱮ, ᱤᱧ ᱟᱯᱮ ᱥᱟᱶᱛᱮ ᱱᱚᱰᱮ ᱞᱟᱦᱟᱨᱮ ᱦᱮᱡ ᱠᱟᱛᱮ ᱞᱟᱹᱲᱦᱟᱹᱭ ᱞᱟᱹᱜᱤᱫ ᱤᱧ ᱛᱮᱭᱟᱨᱟ ᱡᱮ हम लोग नहीं खोलने देंगे यहाँ पर। ᱵᱚᱱ ᱯᱟᱴᱟ ᱞᱟᱹᱜᱤᱫ ᱛᱮ ᱡᱩᱢᱤ ᱠᱟᱹᱱᱩᱱ ᱵᱮᱱᱟᱣ ᱠᱟᱱᱟ᱾ ᱵᱤᱨ ᱨᱮᱭᱟᱜ ᱠᱟᱹᱱᱩᱱ, ᱵᱤᱨ ᱨᱮᱭᱟᱜ ᱡᱩᱢᱤ ᱵᱚᱱᱟᱫᱷᱤᱠᱟᱨ ᱯᱟᱴᱟ ᱧᱩᱛᱩᱢ ᱛᱮ ᱱᱚᱰᱮ ᱵᱚᱱᱫᱳᱵᱟᱥ ᱦᱩᱭ ᱠᱟᱱᱟ᱾ ᱢᱮᱱᱠᱷᱟᱱ ᱚᱠᱟ ᱟᱹᱛᱩ ᱵᱟᱝ ᱵᱚᱱᱫᱳᱵᱟᱥ ᱦᱩᱭ ᱠᱟᱱ, ᱚᱸᱰᱮ ᱱᱤᱛ ᱦᱚᱸ ᱵᱚᱱᱫᱳᱵᱟᱥ ᱦᱩᱭ ᱫᱟᱲᱮᱭᱟᱜᱼᱟ᱾ ᱪᱮᱫᱟᱜ ᱡᱮ ᱠᱟᱹᱱᱩᱱ ᱠᱟᱱᱟ᱾ ᱚᱱᱟ ᱤᱭᱟᱹᱛᱮ ᱚᱠᱟ ᱵᱚᱱᱫᱳᱵᱟᱥ ᱦᱩᱭ ᱠᱟᱱ, ᱚᱠᱟ ᱡᱩᱢᱤ ᱯᱮ ᱠᱷᱟᱹᱲᱛᱤ ᱟᱠᱟᱫ, ᱚᱱᱟ ᱡᱩᱢᱤ ᱨᱮᱫᱚ ᱟᱯᱮᱭᱟᱜ ᱦᱚᱠ ᱦᱩᱭᱩᱜᱼᱟ, ᱡᱩᱢᱤᱱ ᱟᱨ ᱫᱟᱨᱮ ᱟᱯᱮᱭᱟᱜ ᱠᱟᱱᱟ᱾ ᱟᱫᱚ ᱚᱱᱟ ᱤᱭᱟᱹᱛᱮ ᱵᱚᱭᱦᱟ ᱠᱚ ᱟᱨ ᱜᱚᱜᱚ ᱛᱟᱠᱚ, ᱤᱧ ᱫᱚ ᱱᱚᱣᱟ ᱜᱤᱧ ᱢᱮᱱ ᱠᱮᱭᱟ, ᱟᱵᱚ ᱡᱩᱫᱤ ᱵᱚᱱ ᱢᱮᱱᱮᱫ ᱠᱟᱱ ᱠᱷᱟᱱ, ᱡᱮᱭᱥᱮ ᱱᱩᱭ ᱵᱟᱹᱵᱩ ᱠᱚᱲᱟᱭ ᱢᱮᱱᱮᱫ ᱠᱟᱱ ᱠᱷᱟᱱ, ᱱᱟᱣᱟ ᱫᱚᱨ ᱛᱮ ᱯᱚᱭᱥᱟ ᱞᱮ ᱧᱟᱢ ᱠᱷᱟᱡ ᱞᱮ ᱦᱟᱛᱟᱣᱟ᱾ ᱟᱫᱚ ᱨᱮᱴ ᱫᱚ ᱞᱮᱱᱰ ᱮᱠᱩᱭᱡᱤᱥᱚᱱ ᱨᱮᱴ ᱛᱤᱥ ᱵᱮᱱᱟᱣ ᱠᱟᱱᱟ? 2013 ᱨᱮ ᱵᱮᱱᱟᱣ ᱠᱟᱱᱟ᱾ ᱟᱯᱮ ᱫᱚ ᱵᱟᱨᱭᱟ ᱞᱮᱠᱟᱱᱟᱜ ᱡᱩᱢᱤ ᱦᱟᱛᱟᱣ ᱨᱮᱭᱟᱜ ᱟᱹᱱ ᱢᱮᱱᱟᱜᱼᱟ᱾ ᱢᱤᱫᱴᱮᱡ ᱫᱚ ᱢᱮᱱᱟᱜᱼᱟ ᱞᱮᱱᱰ ᱮᱠᱩᱭᱡᱤᱥᱚᱱ ᱮᱠᱴ, LA act ᱠᱚ ᱢᱮᱛᱟᱜᱼᱟ᱾ ᱟᱨ ᱢᱤᱫᱴᱮᱡ ᱫᱚ ᱢᱮᱱᱟᱜᱼᱟ CB act, ᱠᱚᱞ ᱵᱤᱭᱟᱨᱤᱝ ᱮᱠᱴ᱾ ᱟᱫᱚ ᱟᱯᱮᱭᱟᱜ ᱡᱩᱢᱤ ᱫᱚ ᱱᱚᱰᱮ ᱫᱚ ᱠᱚᱞ ᱵᱤᱭᱟᱨᱤᱝ ᱮᱠᱴ ᱛᱮᱠᱚ ᱦᱟᱛᱟᱣᱮᱫ ᱛᱟᱯᱮᱭᱟ᱾ ᱢᱮᱱᱠᱷᱟᱱ ᱱᱚᱣᱟ ᱢᱮᱱᱟᱜᱼᱟ ᱟᱹᱱ ᱨᱮ, ᱵᱟᱱᱟᱨ ᱟᱹᱱ ᱨᱮ ᱡᱩᱢᱤ ᱣᱟᱞᱟ ᱚᱠᱟᱴᱟᱜ ᱨᱮ ᱡᱟᱹᱥᱛᱤ ᱞᱟᱵᱷ ᱠᱚ ᱧᱟᱢᱟ, ᱚᱱᱟ ᱞᱟᱵᱷ ᱮᱢᱟ ᱠᱚ ᱞᱮᱠ ᱠᱟᱱᱟ ᱟᱨ ᱧᱟᱢ ᱮᱢᱟ ᱦᱩᱭᱩᱜ ᱛᱟᱠᱚᱣᱟ᱾ ᱥᱩᱯᱨᱤᱢ ᱠᱳᱨᱴ ᱟᱜ ᱢᱤᱫᱴᱮᱱ ᱯᱷᱟᱭᱥᱞᱟ ᱠᱟᱱᱟ᱾ ᱥᱩᱯᱨᱤᱢ ᱠᱳᱨᱴ ᱦᱚᱸ, ᱫᱤᱞᱞᱤ ᱨᱮᱭᱟᱜ ᱥᱩᱯᱨᱤᱢ ᱠᱳᱨᱴ, ᱱᱚᱣᱟ ᱫᱤᱥᱚᱢ ᱨᱮᱭᱟᱜ ᱡᱚᱛᱚ ᱠᱷᱚᱱ ᱢᱟᱨᱟᱝ ᱠᱳᱨᱴ, ᱩᱱᱤᱭᱟᱜ ᱯᱷᱟᱭᱥᱞᱟ ᱠᱟᱱᱟ, ᱡᱟᱦᱟᱸ ᱨᱮ ᱠᱷᱟᱫᱟᱱ ᱦᱩᱭᱩᱜ, ᱚᱱᱟ ᱠᱷᱟᱫᱟᱱ ᱠᱷᱚᱱ ᱛᱤᱱᱟᱹᱜ ᱦᱚᱲ ᱠᱚ ᱵᱤᱥᱛᱷᱟᱯᱤᱛᱚᱜ ᱠᱟᱱ, ᱩᱱᱠᱩᱣᱟᱜ ᱯᱩᱨᱟᱹ ᱯᱩᱨᱟᱹ ᱵᱤᱥᱛᱷᱟᱯᱤᱛ ᱨᱮᱭᱟᱜ ᱡᱚᱛᱚ ᱠᱟᱹᱢᱤ ᱵᱟᱝ ᱩᱱ ᱫᱷᱟᱹᱵᱤᱡ ᱠᱚᱭᱞᱟ ᱞᱟᱭ ᱨᱮᱭᱟᱜ ᱠᱟᱹᱢᱤ ᱫᱚ ᱵᱟᱠᱚ ᱮᱦᱚᱵ ᱫᱟᱲᱮᱭᱟᱜᱼᱟ᱾ बड़ी स्पष्ट रूल, स्थापित का सारा व्यवस्था नहीं हो जाए, तब तक वो कोयला कोड़ नहीं सकता। और जहां कोयला कोड़ना शुरू किया, ये लोग सब काम आधा का आधा रह जाएगा, उसके बाद उस पर कभी ध्यान नहीं देगा। बिल्कुल सही बात है, एकदम। ᱠᱚᱭᱞᱟ ᱞᱟ ᱯᱮ ᱮᱦᱚᱵ ᱦᱚᱪᱚ ᱠᱷᱟᱱ ᱛᱟᱭᱚᱢ ᱛᱮ ᱪᱤᱞᱤ ᱦᱚᱸ ᱠᱟᱛᱷᱟ ᱵᱟᱠᱚ ᱟᱸᱡᱚᱢ ᱛᱟᱯᱮᱭᱟ ᱱᱩᱠᱩ ᱠᱳᱢᱯᱟᱱᱤ ᱣᱟᱞᱟ᱾ ᱥᱮ ᱟᱠᱚᱣᱟᱜ ᱠᱟᱹᱢᱤ ᱢᱟ ᱮᱦᱚᱵ ᱮᱱᱟ, ᱟᱫᱚ ᱪᱮᱫ ᱫᱚᱨᱠᱟᱨ ᱦᱳ? ᱚᱱᱟ ᱤᱭᱟᱹᱛᱮ ᱟᱹᱰᱤ ᱠᱮᱴᱮᱡ ᱥᱟᱞᱟᱜ ᱠᱚᱢᱤᱴᱤ ᱵᱮᱱᱟᱣ ᱯᱮ᱾ ᱟᱨ ᱟᱯᱮ ᱠᱚᱲᱟ ᱠᱚ, ᱢᱟᱹᱡᱷᱤ ᱠᱚ, ᱠᱚᱢᱤᱴᱤ ᱵᱮᱱᱟᱣ ᱠᱟᱛᱮ ᱢᱤᱫᱴᱮᱱ ᱠᱟᱜᱚᱡᱽ ᱵᱮᱱᱟᱣ ᱯᱮ, ᱱᱚᱣᱟ ᱚᱠᱟ ᱛᱤᱦᱤᱧ ᱢᱟᱱ ᱯᱚᱛᱨ ᱯᱮ ᱮᱢ ᱠᱟᱣᱫᱤᱧ, ᱱᱚᱣᱟ ᱜᱮ ᱢᱚᱡᱽ ᱛᱮ ᱵᱮᱱᱟᱣ ᱠᱟᱛᱮ ᱩᱯᱟᱭᱩᱠᱛ ᱫᱩᱢᱠᱟ ᱧᱩᱛᱩᱢ ᱛᱮ 19 ᱛᱟᱹᱨᱤᱠᱷ ᱟᱯᱮ ᱪᱟᱞᱟᱜ ᱯᱮ᱾ 19 ᱛᱟᱹᱨᱤᱠᱷ ᱤᱧ ᱥᱟᱶᱛᱮ ᱰᱤᱥᱤ ᱵᱚᱱ ᱧᱟᱯᱟᱢᱮᱭᱟ ᱟᱨᱤᱧ ᱢᱮᱛᱟᱭᱟ कि आपका फैसला 2 साल पहला से हुआ है, इसलिए उस फैसले पर अभी समीक्षा करने की आवश्यकता है, इसलिए आप अविलंब त्रिपक्षीय मीटिंग बुलाइए। ᱠᱟᱨ ᱫᱚ ᱠᱳᱢᱯᱟᱱᱤ ᱠᱚ ᱛᱟᱦᱮᱱᱟ, ᱟᱯᱮ ᱡᱩᱢᱤ ᱣᱟᱞᱟ ᱯᱮ ᱛᱟᱦᱮᱱᱟ, ᱟᱨ ᱰᱤᱥᱤ ᱟᱜ ᱚᱫᱷᱭᱚᱠᱥᱛᱟ ᱨᱮ ᱚᱱᱟ ᱠᱚᱢᱤᱴᱤ ᱨᱮᱭᱟᱜ ᱵᱟᱭᱴᱷᱟᱠ ᱦᱩᱭᱩᱜᱼᱟ᱾ ᱚᱱᱟᱨᱮ ᱱᱚᱝᱠᱟ ᱜᱮ ᱢᱤᱱᱤᱴᱥ ᱚᱞᱚᱜᱚᱜᱼᱟ, ᱪᱮᱫ ᱠᱚ ᱯᱷᱟᱭᱥᱞᱟ ᱦᱩᱭᱱᱟ ᱟᱨ ᱚᱱᱟ ᱯᱷᱟᱭᱥᱞᱟ ᱛᱟᱭᱚᱢ ᱯᱷᱟᱭᱥᱞᱟ ᱨᱮ ᱪᱮᱫ ᱠᱚ ᱞᱟᱹᱜᱩᱭᱮᱱᱟ, ᱪᱮᱫ ᱠᱚ ᱵᱟᱝ ᱞᱟᱹᱜᱩ ᱞᱮᱱᱟ, ᱚᱱᱟ ᱠᱟᱛᱷᱟ ᱚᱱᱟᱨᱮ ᱚᱞᱚᱜᱚᱜᱼᱟ᱾ ᱟᱫᱚ ᱚᱱᱟ ᱤᱭᱟᱹᱛᱮ ᱢᱟᱹᱞᱤᱠ ᱫᱚᱭ ᱰᱤᱥᱤ ᱠᱟᱱᱟ, ᱡᱩᱢᱤᱱ ᱫᱚ ᱰᱤᱥᱤ ᱮᱢᱟ ᱠᱚ ᱠᱟᱱᱟ᱾ ᱠᱳᱢᱯᱟᱱᱤ ᱫᱚ ᱰᱟᱭᱨᱮᱠᱴ ᱡᱩᱢᱤ ᱫᱚ ᱵᱟᱠᱚ ᱦᱟᱛᱟᱣᱮᱫ ᱛᱟᱯᱮᱭᱟ᱾ ᱰᱤᱥᱤ ᱮᱠᱣᱟᱭᱟᱨ ᱫᱟ ᱟᱨ ᱚᱱᱟ ᱵᱟᱫ ᱨᱮ ᱰᱤᱥᱤ ᱮᱢᱟ ᱠᱚ ᱠᱟᱱᱟ ᱩᱱᱠᱩ᱾ ᱟᱫᱚ ᱚᱱᱟ ᱤᱭᱟᱹᱛᱮ ᱰᱤᱥᱤ ᱠᱟᱱᱟᱭ ᱟᱵᱚᱨᱮᱱ ᱢᱟᱹᱞᱤᱠ, ᱰᱤᱥᱤ ᱦᱚᱛᱮ ᱛᱮᱜᱮ ᱦᱩᱭᱩᱜᱼᱟ᱾ ᱚᱱᱟ ᱤᱭᱟᱹᱛᱮ 19 ᱛᱟᱹᱨᱤᱠᱷ ᱯᱮ ᱪᱟᱞᱟᱜᱼᱟ᱾ ᱦᱮᱸ, ᱪᱟᱞᱟᱜ ᱟᱞᱮ᱾ ᱪᱟᱞᱟᱜ ᱟᱞᱮ᱾ 19 ᱛᱟᱹᱨᱤᱠᱷ ᱦᱤᱡᱩᱜ ᱯᱮ᱾ ᱪᱟᱞᱟᱜ ᱟᱞᱮ᱾ 19 ᱛᱟᱹᱨᱤᱠᱷ ᱤᱧᱤᱧ ᱛᱟᱦᱮᱱᱟ᱾ ᱟᱨ ᱮᱱᱦᱤᱞᱳᱜ ᱵᱚᱱ ᱧᱟᱯᱟᱢᱮᱭᱟ ᱟᱨ ᱧᱟᱯᱟᱢ ᱠᱟᱛᱮ ᱵᱚᱱ ᱜᱟᱞᱢᱟᱨᱟᱣᱟ᱾ हाँ, 19 को संडे है। अरे, प्रमंडल, अरे हैं तो दो डीसी आवास पर हम लोग चले जाएंगे। हाँ, ठीक है, उसी दिन ᱛᱟᱦᱮᱸ ᱦᱚᱪᱚᱣᱟᱜ 19 ᱛᱟᱹᱨᱤᱠᱷ᱾ ᱦᱮᱸ, ᱢᱟ᱾ ᱰᱤᱥᱤ ᱥᱚᱸᱜᱮ ᱜᱟᱞᱢᱟᱨᱟᱣ ᱵᱟᱫ ᱨᱮ ᱢᱤᱫᱴᱮᱱ ᱰᱮᱴ ᱵᱚ ᱛᱚᱭᱟ ᱡᱮ ᱯᱷᱟᱞᱟᱱᱟ ᱦᱤᱞᱳᱜ ᱜᱟᱞᱢᱟᱨᱟᱣ ᱦᱩᱭᱩᱜᱼᱟ᱾ ᱮᱱ ᱦᱤᱞᱳᱜ ᱵᱚᱱ ᱢᱮᱛᱟᱭᱟ, 2 ᱵᱚᱪᱷᱚᱨ ᱵᱤᱛᱟᱹᱣ ᱮᱱᱟ, ᱵᱟᱝ ᱫᱚ ᱥᱠᱩᱞ ᱨᱮᱭᱟᱜ ᱡᱟᱦᱟᱱ ᱴᱟᱹᱞᱤ ᱠᱚ ᱞᱟᱜ ᱞᱮᱫᱟ, ᱵᱟᱝ ᱫᱚ ᱦᱟᱥᱯᱟᱛᱟᱞ ᱨᱮᱭᱟᱜ᱾ ᱚᱱᱟᱛᱮ ᱥᱠᱩᱞ ᱱᱚᱰᱮ ᱠᱚ ᱵᱮᱱᱟᱣ ᱠᱚ ᱮᱦᱚᱵᱚᱜ ᱢᱟ, ᱦᱟᱥᱯᱟᱛᱟᱞ ᱵᱮᱱᱟᱣ ᱠᱚ ᱮᱦᱚᱵᱚᱜ ᱢᱟ, ᱟᱨ 1 ᱵᱚᱪᱷᱚᱨ ᱵᱷᱤᱛᱨᱤ ᱛᱮ ᱵᱮᱱᱟᱣ ᱠᱟᱛᱮ ᱠᱚ ᱥᱟᱹᱛ ᱢᱟ, ᱟᱨ ᱱᱚᱰᱮ ᱯᱟᱲᱦᱟᱣ ᱦᱚᱸ ᱮᱦᱚᱵᱚᱜ, ᱱᱚᱰᱮ ᱨᱟᱱ ᱨᱮᱦᱮᱫ ᱦᱚᱸ ᱮᱦᱚᱵᱚᱜ, ᱛᱚᱵᱮ ᱟᱹᱱᱤᱡ ᱛᱮ ᱟᱞᱮ ᱞᱮ ᱯᱟᱹᱛᱭᱟᱹᱜᱼᱟ, ᱟᱨ ᱵᱟᱝᱠᱷᱟᱱ ᱪᱮᱫ ᱦᱚᱸ ᱵᱟᱞᱮ ᱯᱟᱹᱛᱭᱟᱹᱜᱼᱟ᱾ ᱦᱟᱴᱟᱣ ᱵᱩᱨᱥᱤ ᱮᱲᱟ ᱠᱳᱢᱯᱟᱱᱤ ᱟᱨ ᱛᱟᱹᱢᱯᱟᱱᱤ ᱫᱚ᱾ ᱩᱱᱟᱹᱜ ᱡᱩᱠᱟᱹᱲ ᱡᱩᱠᱟᱹᱲ ᱟᱭᱳ ᱦᱚᱲ ᱢᱮᱱᱟᱜ ᱠᱚᱣᱟ, ᱟᱨᱦᱚᱸ ᱫᱟᱛᱨᱚᱢ ᱠᱟᱹᱭᱫᱟᱹ ᱠᱚ ᱩᱰᱩᱠ ᱞᱮᱠᱷᱟᱱ ᱡᱚᱛᱚ ᱠᱳᱢᱯᱟᱱᱤ ᱛᱮ ᱫᱟᱹᱲ ᱫᱟᱹᱲ ᱛᱩᱲᱩᱡ ᱩᱛᱟᱹᱨᱚᱜᱼᱟ ᱠᱚ᱾ ᱚᱱᱟ ᱤᱭᱟᱹ ᱛᱮᱜᱮ ᱯᱷᱳᱨᱥ ᱫᱚ, ᱯᱩᱞᱤᱥ ᱫᱚ ᱚᱠᱚᱭ ᱠᱩᱞᱮᱫ ᱠᱚᱣᱟ? ᱰᱤᱥᱤ ᱠᱩᱞᱮᱫ ᱠᱚᱣᱟ᱾ ᱰᱤᱥᱤ ᱜᱮ ᱡᱩᱫᱤ ᱟᱵᱚᱨᱮᱱ ᱜᱚᱦᱟ ᱵᱚᱱ ᱵᱮᱱᱟᱣᱮᱭᱟ, ᱰᱤᱥᱤ ᱜᱮ ᱡᱩᱫᱤ ᱟᱵᱚ ᱵᱚᱱ ᱜᱟᱞᱢᱟᱨᱟᱣᱮᱭᱟ, ᱟᱨ ᱰᱤᱥᱤ ᱜᱮ ᱜᱟᱞᱢᱟᱨᱟᱣ ᱵᱚᱱ ᱯᱟᱹᱪ ᱞᱮᱠᱷᱟᱱ ᱟᱵᱚ ᱚᱠᱚᱭ ᱪᱤᱠᱟ ᱵᱚᱱᱟ? ᱠᱳᱢᱯᱟᱱᱤ ᱪᱮᱫ ᱦᱚᱸ ᱵᱟᱠᱚ ᱪᱤᱠᱟ ᱵᱚᱱᱟ᱾ ᱴᱷᱤᱠ ᱵᱟ? ᱥᱮ ᱵᱟᱝ? ᱚᱱᱟ ᱤᱭᱟᱹᱛᱮ ᱤᱧᱟᱹᱜ ᱠᱟᱛᱷᱟ ᱯᱮ ᱯᱟᱹᱛᱭᱟᱹᱣᱟᱜ ᱠᱟᱱ ᱠᱷᱟᱡ, ᱱᱚᱣᱟ ᱠᱟᱹᱢᱤ ᱦᱚᱨᱟ ᱛᱮᱵᱚᱱ ᱞᱟᱦᱟᱜᱼᱟ ᱟᱨ ᱟᱵᱚ ᱞᱟᱹᱲᱦᱟᱹᱭ ᱵᱚᱱ ᱡᱤᱛᱟᱹᱜᱼᱟ᱾ ᱮᱠᱫᱚᱢ ᱞᱮ ᱜᱚᱲᱚᱜᱼᱟ᱾ ᱜᱚᱲᱚᱜ ᱟᱞᱮ᱾ ᱜᱚᱲᱚᱜ ᱟᱞᱮ, ᱪᱟᱞᱟᱜ ᱟᱞᱮ᱾ ᱟᱯᱮ ᱞᱟᱦᱟᱜ, ᱤᱧ ᱢᱟᱧ ᱜᱚᱲᱚᱜ ᱜᱮ, ᱤᱧ ᱜᱚᱲᱚᱜᱼᱟ, ᱤᱧ᱾ ᱟᱞᱮ ᱞᱮ ᱞᱟᱦᱟᱜᱼᱟ᱾ ᱟᱢ ᱜᱚᱲᱚ᱾ ᱟᱫᱚ ᱚᱱᱟ ᱤᱭᱟᱹᱛᱮ ᱛᱚᱵᱮ 19 ᱛᱟᱹᱨᱤᱠᱷ ᱵᱚᱱ ᱧᱟᱯᱟᱢᱟ᱾ ᱦᱮᱸ᱾ ᱚᱱᱟ ᱞᱟᱦᱟᱨᱮ ᱰᱤᱥᱤ ᱥᱚᱸᱜᱮ ᱜᱟᱞᱢᱟᱨᱟᱣ ᱠᱟᱛᱮᱧ ᱢᱮᱛᱟᱭᱟ कि 19 तारीख को हम लोग आपके आवास में, माने आपके घर में हम लोग बात करने आ रहे हैं। ᱦᱮᱸ᱾ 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 ᱛᱮᱭᱟᱨ ᱜᱮ ᱛᱟᱵᱚᱱ ᱯᱮ ᱛᱚ, ᱠᱚᱲᱟ ᱠᱚ? ᱦᱮᱸ᱾ ᱛᱮᱭᱟᱨ ᱜᱮ ᱯᱮ ᱛᱚ? ᱠᱚᱲᱟ ᱠᱚᱯᱮ ᱛᱮᱭᱟᱨ ᱜᱮ ᱛᱟᱵᱚᱱᱟ ᱛᱚ ᱱᱚᱛᱮ ᱠᱷᱚᱡ? ᱡᱚᱛᱚ ᱠᱚᱲᱟ ᱦᱚᱲ ᱦᱚᱸ, ᱟᱭᱳ ᱦᱚᱲ ᱦᱚᱸ, ᱴᱷᱤᱠ ᱜᱮᱭᱟ? ᱦᱮᱸ? ᱛᱮᱭᱟᱨ ᱜᱮᱭᱟ ᱯᱮ 19 ᱛᱟᱹᱨᱤᱠᱷ ᱪᱟᱞᱟᱜ ᱞᱟᱹᱜᱤᱫ? ᱴᱷᱤᱠ ᱜᱮᱭᱟ, ᱴᱷᱤᱠ ᱜᱮᱭᱟ, ᱪᱟᱞᱟᱜ ᱟᱞᱮ᱾ ᱵᱟᱝ, ᱟᱫᱚ ᱚᱱᱛᱮ ᱮᱱ ᱦᱤᱞᱳᱜ ᱫᱚ ᱡᱚᱛᱚ ᱦᱚᱲ ᱫᱚ ᱵᱟᱵᱚᱱ ᱪᱟᱞᱟᱜᱼᱟ᱾ ᱟᱪᱪᱷᱟ, ᱡᱚᱛᱚ ᱦᱚᱲ ᱫᱚ ᱵᱟᱝ, ᱵᱚᱞᱮ ᱚᱠᱚᱭ ᱛᱤᱱᱟᱹᱜ ᱵᱚᱞᱮ ᱤᱭᱟᱹ ᱠᱚᱲᱟ ᱢᱮᱱᱟᱜ ᱠᱚᱣᱟ, ᱛᱷᱚᱲᱟ ᱦᱩᱫᱤᱥᱟᱱ ᱵᱩᱫᱽᱫᱷᱤᱡᱤᱵᱤ ᱧᱚᱜ ᱠᱚ, ᱚᱱᱠᱟᱱ ᱠᱚ᱾ ᱵᱟᱨᱦᱮ ᱨᱮᱠᱚ ᱛᱟᱦᱮᱱᱟ, ᱵᱟᱨᱦᱮ ᱨᱮᱠᱚ ᱛᱟᱦᱮᱱᱟ, ᱟᱫᱚᱢ ᱵᱩᱫᱽᱫᱷᱤᱡᱤᱵᱤ ᱵᱚᱞᱮ ᱩᱱᱠᱩ ᱠᱚ ᱵᱚᱞᱚᱜᱼᱟ ᱛᱷᱚᱲᱟ᱾ ᱴᱷᱤᱠ ᱜᱮᱭᱟ, ᱤᱧ ᱫᱚᱧ ᱢᱮᱱᱮᱫ ᱛᱟᱦᱮᱱᱟ, ᱢᱤᱫᱴᱮᱱ ᱡᱚᱛᱚ ᱦᱚᱲ ᱢᱤᱞᱟᱹᱣ ᱠᱟᱛᱮ ᱢᱤᱫᱴᱮᱱ ᱠᱚᱢᱤᱴᱤ ᱟᱯᱮ ᱦᱚᱸ ᱵᱮᱱᱟᱣ ᱯᱮ᱾ ᱠᱚᱢᱤᱴᱤ ᱞᱮ ᱵᱮᱱᱟᱣ ᱟᱠᱟᱫ ᱜᱮᱭᱟ, ᱢᱮᱱᱠᱷᱟᱱ ᱵᱟᱠᱚ ᱪᱟᱞᱟᱣ ᱦᱟᱛᱟᱲ ᱠᱟᱱᱟ᱾ ᱪᱮᱫᱟᱜ ᱡᱮ ᱚᱱᱟ ᱵᱟᱝ ᱨᱮᱡᱤᱥᱴᱨᱮᱥᱚᱱ ᱛᱟᱞᱮᱭᱟ᱾ ᱚᱠᱚᱭ ᱵᱟᱝ ᱪᱟᱞᱟᱣ ᱦᱟᱛᱟᱲ ᱠᱟᱱᱟ? ᱠᱳᱢᱯᱟᱱᱤ᱾ ᱮᱢᱟᱣᱟᱫᱮ ᱨᱮ ᱩᱫᱩᱜ ᱟᱫᱮ ᱛᱟᱦᱮᱱᱟᱞᱮ᱾ ᱟᱨᱮ ᱵᱷᱟᱭ, ᱟᱯᱮ ᱫᱚ ᱟᱯᱮᱭᱟᱜ ᱠᱚᱢᱤᱴᱤᱧ ᱢᱮᱱᱫᱟ ᱤᱧ ᱫᱚ, ᱱᱚᱣᱟ ᱞᱟᱹᱲᱦᱟᱹᱭ ᱨᱮᱭᱟᱜ ᱠᱚᱢᱤᱴᱤ᱾ ᱩᱱᱤ ᱫᱚ ᱚᱠᱚᱭ ᱠᱟᱱᱟᱭ? ᱮᱸᱰᱮ ᱜᱮ ᱨᱮᱡᱤᱥᱴᱨᱮᱥᱚᱱ ᱢᱚᱛᱞᱚᱵ ᱫᱚ᱾ ᱟᱨᱮ, ᱯᱮᱱᱟᱢ ᱛᱤᱨᱮ ᱪᱟᱞᱟᱣ ᱠᱟᱱᱟ ᱟᱢᱲᱟᱯᱟᱲᱟ ᱨᱮ ᱮᱦᱚᱵ ᱮᱱᱟ, ᱡᱟᱦᱟᱱ ᱴᱷᱮᱠᱮᱫᱟᱨ ᱦᱚᱸ, ᱨᱮᱡᱤᱥᱴᱟᱨᱰ ᱴᱷᱮᱠᱮᱫᱟᱨ ᱢᱤᱫᱴᱮᱱ ᱦᱚᱸ ᱠᱟᱹᱢᱤ ᱠᱚ ᱧᱟᱢᱮᱫ ᱛᱟᱦᱮᱱᱟ? ᱤᱧ ᱥᱳᱥᱟᱭᱴᱤ ᱵᱮᱱᱟᱣ ᱠᱟᱛᱮ ᱠᱟᱹᱢᱤ ᱦᱚᱪᱚᱭᱮᱫ ᱠᱚ ᱛᱟᱦᱮᱱᱟ᱾ ᱚᱫᱷᱭᱚᱠᱥ ᱡᱤ, ᱠᱚᱲᱟ ᱠᱚᱣᱟᱜ ᱥᱳᱥᱟᱭᱴᱤ, ᱚᱸᱰᱮ ᱜᱮ ᱵᱮᱱᱟᱜ ᱠᱟᱱ ᱛᱟᱦᱮᱱᱟ ᱠᱟᱜᱚᱡᱽ, ᱟᱨ ᱚᱱᱠᱟᱛᱮ ᱠᱟᱹᱢᱤ ᱠᱚ ᱧᱟᱢᱮᱫ ᱛᱟᱦᱮᱱᱟ, ᱥᱚᱲᱚᱠ ᱛᱚᱲᱚᱠ ᱡᱚᱛᱚ ᱠᱚ ᱵᱮᱱᱟᱣᱮᱫ ᱛᱟᱦᱮᱱᱟ᱾ ᱟᱫᱚ ᱱᱩᱠᱩ ᱫᱚᱵᱚᱱ ᱠᱟᱹᱵᱩ ᱞᱮᱠᱚ ᱠᱷᱟᱱ ᱡᱚᱛᱚ ᱠᱚ ᱢᱟᱱᱟᱣᱟ᱾ ᱟᱞᱮ ᱢᱤᱫᱴᱮᱡ ᱠᱚᱢᱤᱴᱤ ᱞᱮ ᱵᱮᱱᱟᱣ ᱠᱟᱫᱟ, ᱴᱷᱤᱠ ᱜᱮᱭᱟ? ᱚᱱᱟ ᱠᱚᱢᱤᱴᱤ ᱱᱚᱰᱮ ᱞᱮ ᱦᱚᱦᱚ ᱤᱫᱤ ᱛᱟᱦᱮᱱᱟ᱾ ᱚᱱᱟ ᱦᱚᱸ ᱪᱮᱫ ᱠᱚ ᱢᱮᱛᱟᱜ ᱠᱟᱱᱟ, ᱵᱟᱨ ᱯᱮ ᱫᱚᱢ ᱞᱮ ᱦᱚᱦᱚ ᱠᱟᱛᱮ ᱦᱚᱸ ᱵᱚᱞᱮ ᱰᱮᱴ ᱵᱟᱭ ᱰᱮᱴ ᱮ ᱵᱚᱫᱚᱞ ᱤᱫᱤ ᱠᱮᱫᱟ᱾ ᱟᱨᱦᱚᱸ ᱢᱤᱫ ᱞᱟᱥᱴ ᱨᱮ ᱦᱮᱡ ᱮᱱᱟ, ᱧᱟᱢ ᱵᱟᱲᱟ ᱠᱮᱫᱟᱞᱮ ᱜᱟᱹᱰᱤ ᱠᱚ, ᱩᱥᱠᱮ ᱵᱟᱫ ᱮ ᱦᱮᱡ ᱮᱱᱟ᱾ ᱟᱫᱚ ᱚᱸᱰᱮ ᱟᱞᱮ ᱛᱤᱱᱟᱹᱜ ᱥᱚᱢᱚᱥᱥᱟ ᱛᱟᱦᱮᱸ ᱠᱟᱱᱟ ᱡᱚᱛᱚ ᱞᱮ ᱟᱸᱡᱚᱢ ᱟᱫᱮᱭᱟ᱾ ᱚᱱᱟ ᱨᱮᱦᱚᱸ ᱵᱟᱭ ᱦᱮᱡ ᱠᱟᱱ ᱛᱟᱦᱮᱱᱟ᱾ ᱟᱭᱢᱟ ᱞᱮ ᱚᱞ ᱠᱟᱛᱮ ᱱᱚᱣᱟ ᱛᱤᱱᱟᱹᱜ ᱥᱚᱢᱚᱥᱥᱟ ᱢᱮᱱᱟᱜᱼᱟ ᱚᱞ ᱠᱟᱛᱮ ᱞᱮ ᱮᱢᱟᱣ ᱛᱟᱦᱮᱱᱟ᱾ ᱱᱤᱛ ᱦᱚᱸ ᱨᱮᱡᱤᱥᱴᱟᱨ ᱚᱞ ᱢᱮᱱᱟᱜᱼᱟ᱾ ᱟᱸᱡᱚᱢ ᱢᱮ ᱵᱟᱹᱵᱩ, ᱟᱯᱮ ᱫᱚ ᱰᱟᱭᱨᱮᱠᱴ ᱠᱳᱢᱯᱟᱱᱤ ᱥᱚᱸᱜᱮ ᱯᱮ ᱜᱟᱞᱢᱟᱨᱟᱣ ᱫᱟ ᱛᱚ? ᱦᱮᱸ᱾ ᱵᱟᱝ ᱦᱩᱭᱩᱜᱼᱟ᱾ ᱟᱯᱮ ᱫᱚ ᱜᱟᱞᱢᱟᱨᱟᱣ ᱦᱩᱭᱩᱜᱼᱟ ᱰᱤᱥᱤ ᱥᱟᱶᱛᱮ᱾ ᱰᱤᱥᱤ ᱠᱟᱱᱟᱭ ᱛᱚ ᱡᱩᱢᱤ ᱦᱟᱛᱟᱣᱤᱡ ᱫᱚ᱾ ᱟᱫᱚ ᱚᱱᱟ ᱤᱭᱟᱹᱛᱮ ᱰᱤᱥᱤ ᱵᱚᱱ ᱠᱟᱹᱵᱩᱭᱟ᱾ ᱟᱫᱚ ᱚᱱᱟ ᱤᱭᱟᱹᱛᱮ ᱰᱤᱥᱤ ᱥᱚᱸᱜᱮ ᱜᱟᱞᱢᱟᱨᱟᱣ ᱠᱟᱛᱮ ᱛᱨᱤᱯᱟᱠᱥᱤᱭ ᱵᱟᱨᱛᱟ ᱵᱚᱱ ᱦᱚᱦᱚᱭᱟ, ᱩᱱᱤ ᱠᱳᱢᱯᱟᱱᱤ ᱣᱟᱞᱟᱭ ᱦᱚᱦᱚ ᱠᱚᱣᱟ ᱰᱮᱴ ᱵᱮᱱᱟᱣ ᱠᱟᱛᱮ᱾ ᱦᱮᱸ, ᱛᱚᱵᱮ ᱟᱹᱱᱤᱡ ᱛᱮᱜᱮ ᱠᱟᱹᱢᱤ ᱫᱚ ᱵᱮᱱᱟᱜᱼᱟ᱾ ᱟᱨ ᱵᱟᱝᱠᱷᱟᱱ ᱱᱚᱝᱠᱟ ᱫᱚ ᱟᱵᱚ ᱵᱚᱱ ᱟᱞᱵᱟᱞᱟᱣ ᱪᱟᱵᱟᱜᱼᱟ ᱡᱚᱛᱚ, ᱟᱯᱮ ᱥᱮᱫ ᱠᱚ ᱯᱷᱩᱴ ᱯᱷᱟᱴ ᱪᱟᱵᱟ ᱵᱚᱱᱟ, ᱦᱟᱹᱴᱤᱧ ᱵᱚᱱᱟ ᱠᱚ, ᱟᱨ ᱠᱚᱭᱞᱟ ᱠᱷᱟᱫ ᱠᱚ ᱠᱷᱩᱞᱟᱹᱣᱟ᱾ ᱟᱹᱰᱤ ᱰᱷᱮᱨ ᱠᱟᱛᱷᱟ ᱢᱮᱱᱟᱜᱼᱟ ᱜᱟᱞᱢᱟᱨᱟᱣ᱾ ᱟᱹᱰᱤ ᱟᱭᱢᱟ ᱟᱯᱮᱭᱟᱜ ᱱᱚᱣᱟ ᱰᱤᱢᱟᱱᱰ ᱟᱫᱷᱟᱨ ᱛᱮ ᱜᱟᱞᱢᱟᱨᱟᱣ ᱨᱮᱭᱟᱜ ᱠᱟᱛᱷᱟ ᱢᱮᱱᱟᱜᱼᱟ᱾ ᱟᱫᱚ ᱚᱱᱟ ᱤᱭᱟᱹᱛᱮ ᱱᱚᱣᱟ ᱠᱚ ᱯᱩᱨᱟᱹ ᱦᱩᱭᱩᱜᱼᱟ ᱡᱚᱛᱚ ᱠᱟᱛᱷᱟ, ᱛᱚᱵᱮ ᱟᱹᱱᱤᱡ ᱛᱮᱜᱮ ᱛᱚ᱾ ᱟᱫᱚ ᱰᱤᱥᱤ ᱥᱚᱸᱜᱮᱧ ᱜᱟᱞᱢᱟᱨᱟᱣᱟ ᱤᱧ, ᱮᱱ ᱦᱤᱞᱳᱜ ᱟᱴᱣᱟᱨ ᱯᱟᱲᱟᱜ ᱠᱟᱱᱟ, ᱮᱱ ᱦᱤᱞᱳᱜ ᱩᱱᱤ ᱛᱮᱭᱟᱨᱚᱜᱼᱟ ᱥᱮ ᱵᱟᱝ, ᱟᱨ ᱵᱟᱠᱷᱟᱡ ᱮᱴᱟᱜ ᱫᱤᱱ ᱟᱨᱦᱚᱸ ᱩᱱᱤ ᱢᱮᱱ ᱞᱮᱠᱟ ᱚᱱᱟ ᱟᱫᱷᱟᱨ ᱛᱮᱵᱚᱱ ᱪᱟᱞᱟᱣ ᱮᱱ᱾ ᱦᱳᱭ, ᱠᱷᱚᱵᱚᱨ ᱯᱮ᱾ ᱴᱷᱤᱠ᱾ ᱢᱟ ᱛᱚᱵᱮ ᱱᱤᱱᱟᱹᱜ ᱠᱟᱛᱷᱟ ᱢᱮᱱ ᱠᱟᱛᱮ ᱜᱤᱧ ᱢᱩᱪᱟᱹᱫ ᱫᱟ ᱛᱮᱦᱮᱧᱟᱜ ᱠᱟᱛᱷᱟ ᱫᱚ᱾ ᱴᱷᱤᱠ ᱜᱮᱭᱟ, ᱴᱷᱤᱠ᱾